ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱢᱮᱱᱟᱭᱟ, ᱱᱩᱭ ᱫᱚ ᱢᱟᱱᱚᱛᱟᱱ ᱫᱤᱞᱤᱯ ᱥᱚᱨᱮᱱ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱨᱮᱱ ᱥᱚᱵᱷᱟᱯᱚᱛᱤ ᱜᱚᱢᱠᱮ ᱠᱟᱱᱟᱭ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱨ ᱦᱩᱞ ᱱᱤᱭᱩᱡᱽ ᱧᱮᱧᱮᱞ ᱨᱮᱱ ᱥᱟᱱᱟᱢ ᱠᱚᱜᱮ ᱤᱧ ᱯᱟᱦᱴᱟ ᱠᱷᱚᱱ ᱦᱩᱞ ᱡᱚᱦᱟᱨ᱾ ᱟᱵᱚ ᱟᱹᱰᱤ ᱟᱭᱢᱟ ᱦᱚᱲ ᱜᱮᱵᱚᱱ ᱵᱩᱡᱽ ᱠᱟᱫᱟ, ᱡᱟᱦᱟᱸᱭ ᱥᱳᱥᱟᱞ ᱢᱤᱰᱤᱭᱟ ᱠᱚᱵᱚᱱ ᱪᱟᱞᱟᱣᱟ, ᱤᱭᱩᱴᱤᱭᱩᱵᱽ ᱠᱚᱵᱚᱱ ᱧᱮᱞᱟ, ᱯᱷᱮᱥᱵᱩᱠ ᱠᱚᱵᱚᱱ ᱧᱮᱞᱟ, ᱥᱮ ᱴᱩᱭᱴᱟᱨ, ᱱᱤᱛ ᱫᱚ ᱡᱟᱦᱟᱸ ᱮᱠᱥ ᱟᱠᱟᱱ, ᱚᱱᱮ ᱚᱱᱟ ᱵᱚᱱ ᱪᱟᱞᱟᱣᱟ, ᱱᱩᱠᱩ ᱵᱚᱱ ᱵᱟᱲᱟᱭ ᱠᱟᱫᱟ ᱡᱮ ᱥᱮᱱᱴᱨᱟᱞ ᱜᱚᱵᱷᱢᱮᱱᱴ ᱯᱟᱥᱴᱟ ᱥᱮᱫ ᱠᱷᱚᱱᱟᱜ ᱥᱮ ᱥᱩᱯᱨᱤᱢ ᱠᱳᱨᱴ ᱯᱟᱥᱴᱟ ᱥᱮᱫ ᱠᱷᱚᱱᱟᱜ ᱥᱚᱢᱚᱭ ᱥᱚᱢᱚᱭ ᱨᱮ ᱟᱵᱚ ᱟᱹᱫᱤᱵᱟᱹᱥᱤ ᱠᱚ ᱥᱮ ST, SC, OBC ᱠᱚ ᱮᱜᱮᱱᱥᱴ ᱨᱮ ᱢᱤᱫᱴᱮᱱ ᱢᱤᱫᱴᱮᱱ ᱱᱤᱛ ᱨᱟᱭ ᱦᱤᱡᱩᱜ ᱠᱟᱱᱟ᱾ ᱠᱤᱪᱷᱩ ᱫᱤᱱ ᱢᱟᱲᱟᱝ ᱨᱮᱱᱟᱜ ᱜᱷᱚᱴᱚᱱᱟ ᱜᱮ ᱡᱩᱫᱤᱧ ᱢᱮᱱᱟ, UGC, university grant commission ᱯᱟᱥᱴᱟ ᱥᱮᱫ ᱠᱷᱚᱱᱟᱜ ᱢᱤᱫᱴᱮᱱ ᱜᱟᱭᱤᱰ ᱞᱟᱭᱤᱱ, ᱚᱱᱟ ᱫᱚ ᱢᱮᱱ ᱜᱟᱱᱚᱜᱼᱟ ᱢᱤᱫᱴᱮᱱ ᱮᱠᱴ ᱠᱚ ᱦᱟᱸᱜ ᱠᱚ ᱯᱟᱥᱱᱟᱣ ᱞᱮᱫᱟ, ᱚᱱᱟ ᱠᱚ ᱞᱟᱹᱜᱩᱭᱟ ᱢᱮᱱᱛᱮ᱾ ᱚᱱᱟ ᱫᱚ ST, SC, OBC, ᱚᱱᱟ ᱨᱮᱫᱚ ᱡᱮᱱᱟᱨᱮᱞ ᱠᱟᱥᱴ ᱦᱚᱸᱠᱚ ᱛᱟᱦᱮᱸ ᱠᱟᱱᱟ, ᱚᱱᱟ ᱨᱮᱫᱚ ᱢᱟᱭᱱᱚᱨᱤᱴᱤ ᱥᱟᱱᱟᱢ ᱜᱮᱠᱚ ᱛᱟᱦᱮᱸ ᱠᱟᱱᱟ᱾ ᱢᱮᱱᱠᱷᱟᱱ ᱚᱱᱟ ᱞᱟᱹᱭᱛᱮ ᱱᱤᱛ ᱢᱤᱫ ᱨᱚᱠᱚᱢ ᱠᱟᱹᱣᱡᱟᱹ ᱠᱷᱟᱹᱯᱟᱹᱨᱤ ᱮᱦᱚᱵ ᱮᱱᱟ᱾ ᱮᱦᱚᱵ ᱠᱮᱫᱟ ᱠᱚ ᱚᱠᱚᱭ? ᱩᱱᱠᱩ ᱡᱮᱱᱟᱨᱮᱞ ᱠᱟᱥᱴ ᱨᱮᱱ ᱦᱚᱲ ᱠᱚ᱾ ᱟᱵᱚ ᱯᱚᱥᱪᱤᱢ ᱵᱟᱝᱞᱟ, ᱩᱲᱤᱥᱥᱟ ᱥᱮ ᱵᱤᱦᱟᱨ ᱥᱮ ᱱᱚᱣᱟ ᱡᱷᱟᱲᱠᱷᱚᱸᱰ, ᱱᱚᱣᱟ ᱠᱚᱨᱮ ᱫᱚ ᱩᱱᱟᱹᱜ ᱱᱚᱣᱟ ᱨᱮᱱᱟᱜ ᱯᱨᱚᱵᱷᱟᱵᱽ ᱵᱟᱝ ᱧᱮᱞ ᱟᱠᱟᱱᱟ᱾ ᱢᱮᱱᱠᱷᱟᱱ ᱫᱤᱞᱞᱤ ᱟᱨ ᱫᱤᱞᱞᱤ ᱥᱩᱨ ᱥᱩᱯᱩᱨ ᱛᱮ ᱡᱟᱦᱟᱸ ᱠᱚ ᱥᱴᱮᱴ ᱢᱮᱱᱟᱜ ᱫᱚ, ᱱᱚᱣᱟ ᱠᱚᱨᱮ ᱫᱚ ᱟᱹᱰᱤ ᱡᱳᱨ ᱜᱮ ᱦᱟᱝᱜᱟᱢᱟ ᱦᱩᱭᱱᱟ᱾ ᱚᱱᱟ ᱫᱚ UGC ᱠᱟᱹᱱᱩᱱ ᱡᱟᱦᱟᱸ ᱦᱟᱸᱜ ᱦᱤᱡᱩᱜ ᱠᱟᱱ ᱛᱟᱦᱮᱸᱫ, ᱜᱤᱫᱽᱨᱟᱹ ᱠᱚ ᱡᱟᱦᱟᱸᱭ ᱠᱚ ᱚᱞᱚᱜ ᱯᱟᱲᱦᱟᱜ ᱠᱟᱱ, ᱱᱩᱠᱩ ᱤᱫᱤ ᱠᱟᱛᱮᱫ ᱢᱤᱫᱴᱮᱱ ᱜᱟᱭᱤᱰ ᱞᱟᱭᱤᱱ, ᱱᱩᱠᱩ ᱪᱮᱛᱟᱱ ᱨᱮ ᱱᱟᱦᱟᱪᱟᱨ ᱟᱞᱚ ᱦᱩᱭᱩᱜ ᱢᱟ, ᱱᱩᱠᱩ ᱪᱮᱛᱟᱱ ᱨᱮ ᱡᱟᱦᱟᱸ ᱞᱮᱠᱟᱱᱟᱜ ᱵᱷᱮᱫᱽᱵᱷᱟᱣ ᱟᱞᱚ ᱦᱩᱭᱩᱜ ᱢᱟ, ᱱᱚᱣᱟ ᱠᱚ ᱤᱫᱤ ᱠᱟᱛᱮᱫ᱾ ᱟᱫᱚ ᱱᱚᱣᱟ ᱠᱚ ᱤᱫᱤ ᱠᱟᱛᱮᱫ ᱜᱮ ᱯᱳᱭᱞᱳ ᱵᱚᱱ ᱜᱟᱯᱟᱞᱢᱟᱨᱟᱣᱟ, ᱱᱚᱣᱟ ᱯᱳᱭᱞᱳ ᱴᱚᱯᱤᱠ ᱛᱟᱦᱮᱱᱟ᱾ ᱟᱨ ᱚᱱᱟ ᱛᱟᱭᱱᱚᱢ ᱛᱟᱦᱮᱱᱟ ᱡᱮ ᱟᱵᱚ ST ᱠᱚ ᱪᱮᱛᱟᱱ ᱨᱮ ᱠᱨᱤᱢᱤ ᱞᱮᱭᱟᱨ ᱨᱮᱱᱟᱜ ᱠᱟᱛᱷᱟ ᱦᱟᱸᱜ ᱮ ᱞᱟᱹᱭ ᱟᱠᱟᱫᱟ ᱥᱩᱯᱨᱤᱢ ᱠᱳᱨᱴ, ᱚᱱᱟ ᱦᱚᱭᱛᱳ ᱟᱹᱰᱤ ᱟᱭᱢᱟ ᱦᱚᱲ ᱜᱮ ᱵᱟᱝ ᱵᱚᱱ ᱵᱟᱲᱟᱭᱟ, ᱚᱱᱟ ᱠᱚ ᱦᱟᱸᱜ ᱵᱚᱱ ᱜᱟᱞᱢᱟᱨᱟᱣᱟ᱾ ᱱᱚᱣᱟ ᱫᱚ ᱤᱱᱴᱟᱨᱵᱷᱤᱭᱩ ᱞᱮᱠᱟ ᱫᱚ ᱵᱟᱝ ᱠᱟᱱᱟ, ᱱᱚᱣᱟ ᱫᱚ ᱵᱨᱚᱰᱠᱟᱥᱴ ᱞᱮᱠᱟ ᱥᱮ ᱨᱚᱯᱚᱲ ᱜᱟᱯᱟᱞᱢᱟᱨᱟᱣ ᱞᱮᱠᱟ, ᱟᱯᱮ ᱴᱷᱮᱱ ᱥᱮ ᱥᱟᱱᱟᱢ ᱦᱚᱲ ᱴᱷᱮᱱ ᱡᱟᱦᱟᱸᱛᱮ ᱱᱚᱣᱟ ᱟᱵᱚ ᱵᱚᱱ ᱵᱩᱡᱽ ᱫᱟᱲᱮᱭᱟᱜ ᱢᱟ, ᱱᱚᱣᱟ ᱠᱚ ᱠᱷᱚᱵᱚᱨ ᱪᱟᱞᱟᱜ ᱢᱟ᱾ ᱜᱚᱢᱠᱮ, ᱪᱮᱫ ᱮᱢ ᱢᱮᱱᱟ, UGC ᱱᱚᱜᱼᱚᱭ ᱠᱚ ᱞᱟᱹᱜᱩ ᱞᱮᱫᱟ ᱠᱚ, ᱟᱨ ᱢᱤᱫ ᱵᱟᱨ ᱫᱤᱱ ᱦᱩᱭ ᱛᱟᱭᱱᱚᱢ ᱜᱮ ᱱᱚᱣᱟ ᱨᱮᱱᱟᱜ ᱵᱤᱨᱳᱫᱷ ᱦᱩᱭᱱᱟ, ᱱᱚᱣᱟ ᱟᱢ ᱚᱠᱟ ᱞᱮᱠᱟᱢ ᱧᱮᱞᱟ? ᱟᱵᱚ ᱵᱚᱱ ᱵᱟᱰᱟᱭᱟ ᱡᱮ UGC ᱡᱟᱦᱟᱸ ᱢᱤᱫᱴᱮᱡ UGC ᱢᱟ ᱞᱟᱦᱟ ᱠᱷᱚᱱ ᱜᱮ ᱛᱟᱦᱮᱸ ᱠᱟᱱ 2012 ᱠᱷᱚᱱ, ᱮᱵᱚᱝ 2012 ᱡᱟᱦᱟᱸ UGC ᱛᱟᱦᱮᱸ ᱠᱟᱱᱟ, ᱚᱱᱟ ᱯᱚᱨᱮ 2016-19 ᱨᱮ, ᱟᱵᱚ 16 ᱨᱮᱵᱚᱱ ᱵᱟᱰᱟᱭᱟ ᱨᱳᱦᱤᱛ ᱵᱷᱮᱢᱩᱞᱟ ᱮᱵᱚᱝ 19 ᱨᱮ ᱯᱟᱭᱮᱞ ᱛᱟᱲᱣᱤ, ᱱᱩᱠᱤᱱ ᱱᱟᱜ ᱢᱤᱫᱴᱮᱡ ᱥᱚᱝᱥᱛᱷᱟᱜᱚᱛ ᱦᱚᱛᱛᱟ ᱦᱩᱭ ᱠᱟᱱᱟ, ᱡᱟᱛᱤᱜᱚᱛᱚ ᱵᱷᱮᱫᱽᱵᱷᱟᱣ ᱠᱷᱟᱹᱛᱤᱨ ᱛᱮ᱾ ᱮᱵᱚᱝ ᱛᱚᱠᱷᱚᱱ ᱨᱳᱦᱤᱛ ᱵᱮᱢᱩᱞᱞᱟ ᱮᱵᱚᱝ ᱯᱟᱭᱮᱞ ᱛᱟᱲᱣᱤ ᱨᱮᱱ ᱚᱲᱟᱜ ᱦᱚᱲ ᱟᱨᱠᱤ ᱜᱚᱜᱚ ᱛᱟᱹᱠᱤᱱ, ᱩᱱᱠᱤᱱ ᱪᱟᱞᱟᱣ ᱠᱟᱛᱮ ᱡᱚᱠᱷᱚᱱ ᱥᱩᱯᱨᱤᱢ ᱠᱳᱨᱴ ᱨᱮ ᱱᱚᱣᱟ ᱤᱫᱤ ᱠᱟᱛᱮ ᱮᱯᱷᱤᱰᱮᱵᱷᱤᱴ ᱠᱤᱱ ᱫᱟᱭᱮᱨ, ᱛᱟᱨᱯᱚᱨᱮ ᱥᱩᱯᱨᱤᱢ ᱠᱳᱨᱴ ᱚᱱᱟ ᱤᱫᱤ ᱠᱟᱛᱮ ᱜᱮ ᱢᱤᱫᱴᱮᱱ ᱨᱟᱭ ᱮ ᱤᱭᱟᱹ ᱞᱮᱫᱟ ᱡᱮ 2012 ᱡᱟᱦᱟᱸ UGC ᱢᱮᱱᱟᱜᱼᱟ, ᱚᱱᱟ ᱠᱚᱞᱮᱡᱽ ᱤᱭᱩᱱᱤᱵᱷᱟᱨᱥᱤᱴᱤ ᱠᱚᱨᱮ ᱵᱷᱮᱫᱽᱵᱷᱟᱣ ᱠᱚᱢ ᱞᱟᱹᱜᱤᱫ ᱛᱮᱜᱮ ᱛᱟᱦᱮᱸ ᱠᱟᱱᱟ, ᱢᱮᱱᱠᱷᱟᱡ ᱚᱱᱟᱛᱮ ᱵᱷᱮᱫᱽᱵᱷᱟᱣ ᱵᱟᱝ ᱠᱚᱢᱚᱜ ᱠᱟᱱᱟ᱾ ᱚᱠᱟ ᱴᱷᱮᱡ ᱪᱚ ᱵᱟᱝ ᱚᱠᱟ ᱴᱷᱮᱡ ᱚᱱᱟ ᱟᱭᱤᱱ ᱛᱮ ᱵᱷᱮᱫᱽᱵᱷᱟᱣ ᱠᱚᱢ ᱨᱮᱱᱟᱜ ᱥᱚᱢᱵᱷᱚᱵᱚᱱᱟ ᱠᱚᱢ ᱤᱫᱤᱜ ᱠᱟᱱ ᱛᱟᱦᱮᱱ ᱠᱷᱟᱹᱛᱤᱨ ᱛᱮ ᱥᱩᱯᱨᱤᱢ ᱠᱳᱨᱴ ᱢᱤᱫᱴᱮᱡ ᱜᱟᱭᱤᱰᱞᱟᱭᱤᱱᱥ ᱮ ᱮᱢ ᱞᱮᱫᱟ ᱡᱮ ᱱᱟᱣᱟ ᱠᱚᱛᱮ ᱢᱤᱫᱴᱮᱡ UGC guidelines ᱛᱳᱭᱨᱤᱜ ᱢᱟ, ᱡᱟᱦᱟᱸ ᱢᱟᱫᱽᱫᱷᱚᱢ ᱛᱮᱫᱚ ᱱᱚᱝᱠᱟᱱᱟᱜ ᱵᱷᱮᱫᱽᱵᱷᱟᱣ ᱠᱚᱢᱚᱜ ᱢᱟ, ᱡᱟᱛᱮ ᱥᱚᱝᱥᱛᱷᱟᱜᱚᱛ ᱦᱚᱛᱛᱟ ᱡᱟᱦᱟᱸ ᱠᱚ ᱢᱮᱛᱟᱜ ᱠᱟᱱᱟ ᱠᱚ, ᱥᱴᱩᱰᱮᱱᱴ ᱠᱚ ᱪᱮᱛᱟᱱ ᱨᱮ ᱱᱟᱱᱟ ᱫᱷᱚᱨᱚᱱ ᱨᱮᱱᱟᱜ ᱡᱟᱛᱤᱜᱚᱛᱚ ᱵᱷᱮᱫᱽᱵᱷᱟᱣ ᱠᱷᱟᱹᱛᱤᱨ ᱛᱮ ᱟᱠᱚᱣᱟᱜ ᱡᱤᱣᱤ ᱠᱚ ᱟᱞᱟᱭ ᱫᱟᱠᱚ, ᱟᱠᱚᱣᱟᱜ ᱡᱤᱣᱤ ᱠᱚ ᱮᱢ ᱫᱟᱠᱚ, ᱱᱚᱜᱼᱚ ᱱᱚᱣᱟ ᱡᱟᱛᱮ ᱵᱚᱱᱫᱚᱜ ᱢᱟ᱾ ᱮᱵᱚᱝ ᱱᱚᱣᱟ ᱤᱫᱤ ᱠᱟᱛᱮ ᱜᱮᱵᱚᱱ ᱵᱟᱰᱟᱭᱟ ᱡᱮ 2026 ᱨᱮ 13 ᱡᱟᱱᱩᱣᱟᱨᱤ ᱨᱮ ᱢᱤᱫᱴᱮᱱ UGC resolution ᱢᱤᱫᱴᱮᱱ ᱜᱟᱭᱤᱰᱞᱟᱭᱤᱱ ᱦᱤᱥᱟᱹᱵ ᱛᱮ ᱥᱩᱯᱨᱤᱢ ᱠᱳᱨᱴ ᱥᱮ ᱥᱚᱨᱠᱟᱨ ᱯᱟᱦᱴᱟ ᱠᱷᱚᱱ ᱯᱟᱥ ᱦᱩᱭ ᱞᱮᱱᱟ, ᱡᱟᱦᱟᱸ ᱤᱫᱤ ᱠᱟᱛᱮ ᱢᱟᱛᱨᱚ 16 ᱫᱤᱱ, 13 ᱡᱟᱱᱩᱣᱟᱨᱤ ᱯᱟᱥ ᱮᱱ ᱛᱟᱵᱚᱱᱟ᱾ ᱟᱵᱚ ᱵᱟᱰᱟᱭᱟᱵᱚᱱ, ᱡᱟᱦᱟᱸ ᱨᱮᱫᱚ ᱱᱤᱭᱟᱹ ᱪᱷᱚᱴ ᱫᱚ SC ST ᱥᱟᱶᱛᱮ OBC ᱠᱚᱦᱚᱸ ᱠᱚ ᱡᱚᱯᱲᱟᱣ ᱟᱠᱟᱫ ᱠᱚ ᱛᱟᱦᱮᱱᱟ᱾ ᱛᱚ ᱥᱟᱶᱛᱮ EWS ᱟᱨ ᱥᱟᱶᱛᱮ EWS ᱛᱟᱦᱮᱸ ᱠᱟᱱᱟ, ᱡᱚᱱᱢ ᱥᱛᱷᱟᱱ ᱟᱫᱷᱟᱨ ᱛᱮ ᱵᱷᱮᱫᱽᱵᱷᱟᱣ ᱵᱟᱢ ᱠᱚᱨᱟᱣ ᱫᱟᱲᱮᱭᱟᱜᱼᱟ, ᱞᱤᱝᱠ ᱟᱫᱷᱟᱨ ᱛᱮ ᱵᱷᱮᱫᱽᱵᱷᱟᱣ ᱵᱟᱢ ᱠᱚᱨᱟᱣ ᱫᱟᱲᱮᱭᱟᱜᱼᱟ, EWS ᱨᱮ ᱡᱟᱦᱟᱸᱭ ᱨᱮᱸᱜᱮᱡ ᱡᱮᱱᱟᱨᱮᱞ ᱠᱟᱥᱴ ᱨᱮᱱ ᱜᱮ ᱡᱟᱦᱟᱸᱭ ᱠᱚ ᱨᱮᱸᱜᱮᱡ ᱜᱮᱭᱟ ᱠᱚ, ᱡᱟᱦᱟᱸᱭᱟᱜ ᱥᱟᱞᱟᱱᱟ ᱤᱱᱠᱟᱢ 8 ᱞᱟᱠᱷ ᱴᱟᱠᱟ ᱥᱮ ᱚᱱᱟ ᱠᱷᱚᱱ ᱠᱚᱢ ᱜᱮᱛᱟ ᱠᱚᱣᱟ, ᱡᱟᱦᱟᱸᱭ ᱠᱚᱣᱟᱜ 15 ᱵᱤᱜᱷᱟᱹ ᱡᱟᱭᱜᱟ, ᱠᱚᱢ ᱥᱮ ᱠᱚᱢ 15 ᱵᱤᱜᱷᱟᱹ ᱡᱟᱭᱜᱟ ᱢᱮᱱᱟᱜ ᱛᱟᱠᱚᱣᱟ, ᱱᱩᱠᱩ ᱠᱚᱫᱚ EWS ᱨᱮᱠᱚ ᱦᱤᱡᱩᱜ ᱠᱟᱱᱟ ᱠᱚ᱾ ᱛᱚ ᱱᱚᱝᱠᱟᱱ ᱠᱚ ᱥᱴᱩᱰᱮᱱᱴ ᱪᱮᱛᱟᱱ ᱨᱮᱦᱚᱸ ᱟᱢ ᱠᱳᱱᱳ ᱫᱷᱚᱨᱚᱱ ᱨᱮᱱᱟᱜ ᱵᱷᱮᱫᱽᱵᱷᱟᱣ ᱵᱟᱢ ᱠᱚᱨᱟᱣ ᱫᱟᱲᱮᱭᱟᱜᱼᱟ᱾ ᱛᱚ ᱱᱚᱜᱼᱚ ᱱᱚᱣᱟ ᱠᱚ ᱟᱴᱚᱠ ᱞᱟᱹᱜᱤᱫ ᱛᱮ ᱜᱮ ᱱᱟᱣᱟ ᱟᱠᱟᱨ ᱛᱮ UGC ᱠᱚ ᱞᱟᱹᱜᱩ ᱞᱮᱫᱟ ᱠᱚ 23 ᱡᱟᱱᱩᱣᱟᱨᱤ 2026 ᱨᱮ ᱨᱮᱡᱩᱞᱮᱥᱚᱱ ᱦᱩᱭ ᱞᱮᱱᱟ᱾ ᱢᱟᱛᱨᱚ 16 ᱫᱤᱱ ᱨᱮᱱᱟᱜ ᱟᱱᱫᱳᱞᱚᱱ ᱛᱮ ᱚᱱᱟ UGC 29 ᱡᱟᱱᱩᱣᱟᱨᱤ ᱦᱤᱞᱳᱜ ᱥᱩᱯᱨᱤᱢ ᱠᱳᱨᱴ ᱥᱴᱮ ᱚᱨᱰᱟᱨ ᱮ ᱮᱢ ᱟᱠᱟᱫᱟ, ᱮᱵᱚᱝ ᱱᱮᱠᱥᱴ ᱡᱟᱦᱟᱸ ᱥᱩᱱᱣᱟᱭ ᱦᱩᱭᱩᱜᱼᱟ ᱦᱟᱸᱜ, ᱚᱱᱟ ᱫᱚ 19 ᱢᱟᱨᱪ ᱨᱮ ᱦᱩᱭᱩᱜᱼᱟ᱾ ᱮᱠᱷᱟᱱ ᱦᱟᱞᱟᱸᱠᱤ ᱱᱚᱣᱟ UGC ᱡᱟᱦᱟᱸ ᱱᱤᱭᱚᱢ ᱠᱟᱱᱟ, ᱚᱱᱟ ᱮᱠᱫᱚᱢ ᱜᱮ ᱪᱟᱵᱟ ᱩᱛᱟᱹᱨ ᱮᱱᱟ, ᱚᱱᱠᱟ ᱫᱚ ᱵᱟᱝ ᱠᱟᱱᱟ᱾ 19 ᱢᱟᱨᱪ ᱨᱮ ᱡᱟᱦᱟᱸ ᱥᱩᱱᱣᱟᱭ ᱦᱩᱭᱩᱜᱼᱟ ᱦᱟᱸᱜ, ᱚᱸᱰᱮ ᱦᱟᱸᱜ ᱵᱩᱡᱩᱜᱚᱜᱼᱟ ᱡᱮ ᱱᱚᱣᱟ ᱚᱠᱟ ᱥᱮᱫ ᱪᱟᱞᱟᱜ ᱠᱟᱱᱟ᱾ ᱮᱠᱟᱞ, ᱮᱠᱟᱞ᱾ ᱟᱵᱚ ᱵᱚᱱ ᱧᱮᱞ ᱟᱠᱟᱫᱟ ᱡᱮ ᱱᱤᱭᱟᱹ ᱞᱟᱦᱟᱨᱮ ᱟᱭᱢᱟ ᱟᱱᱫᱳᱞᱚᱱ ᱦᱩᱭ ᱟᱠᱟᱱᱟ᱾ ᱱᱚᱜᱼᱚᱭ ᱛᱚ ᱟᱢᱮᱢ ᱞᱟᱹᱭ ᱠᱮᱫ ᱜᱮᱭᱟ ᱡᱮ 16 ᱫᱤᱱ ᱨᱮᱱᱟᱜ ᱢᱟᱛᱨᱚ ᱟᱱᱫᱳᱞᱚᱱ ᱛᱮᱜᱮ, ᱟᱨ ᱠᱤᱪᱷᱩ ᱜᱟᱱ ᱦᱚᱲ ᱛᱮ, ᱟᱹᱰᱤ ᱡᱟᱹᱥᱛᱤ ᱦᱚᱲ ᱦᱚᱸ ᱵᱟᱝ, ᱟᱹᱰᱤ ᱡᱟᱹᱥᱛᱤ ᱦᱚᱲ ᱡᱮ ᱠᱚ ᱯᱨᱚᱴᱮᱥᱴ ᱨᱮᱠᱚ ᱟᱬᱜᱚᱭᱮᱱᱟ, ᱥᱮᱸᱜᱮᱞ ᱠᱚ ᱫᱷᱚᱨᱟᱣ ᱠᱮᱫᱟ, ᱰᱟᱦᱟᱨ ᱠᱚ ᱡᱟᱸᱜᱮ ᱠᱮᱫᱟ, ᱱᱚᱝᱠᱟ ᱫᱚ ᱵᱟᱝ᱾ ᱱᱚᱨᱢᱟᱞ ᱯᱨᱚᱴᱮᱥᱴ ᱦᱩᱭᱩᱜ ᱠᱟᱱ ᱛᱟᱦᱮᱸᱫ᱾ ᱢᱮᱱᱠᱷᱟᱱ ᱱᱚᱣᱟ ᱨᱮ ᱟᱨ ᱢᱤᱫᱴᱮᱱ ᱫᱤᱠ ᱧᱮᱞ ᱮᱱᱟ, ᱢᱤᱰᱤᱭᱟ ᱠᱚᱣᱟᱜ ᱵᱷᱩᱢᱤᱠᱟ᱾ ᱢᱤᱰᱤᱭᱟ ᱠᱚᱣᱟᱜ ᱵᱷᱩᱢᱤᱠᱟ ᱟᱢ ᱚᱠᱟ ᱞᱮᱠᱟᱢ ᱧᱮᱞ ᱮᱫᱟ? ᱪᱮᱫᱟᱜ ᱵᱟᱝᱢᱟ ᱚᱱᱟ ᱨᱮ ᱦᱟᱸᱜ ᱟᱹᱰᱤ ᱰᱤᱵᱮᱴ ᱠᱚ ᱦᱩᱭᱱᱟ, ᱟᱨ ᱚᱱᱟ ᱰᱤᱵᱮᱴ ᱨᱮ ᱟᱠᱚᱨᱮᱱ ᱜᱮᱠᱚ ᱛᱟᱦᱮᱸ ᱠᱟᱱᱟ᱾ ᱟᱵᱚ ᱵᱚᱱ ᱵᱟᱲᱟᱭᱟ ᱟᱠᱚᱨᱮᱱ ᱜᱮᱠᱚ ᱠᱟᱱᱟ ᱠᱚ, ᱡᱟᱦᱟᱸᱭ ᱱᱤᱭᱩᱡᱽ ᱪᱮᱱᱮᱞ ᱠᱚᱠᱚ ᱪᱟᱞᱟᱣᱟ ᱩᱱᱠᱩ ᱟᱠᱚᱨᱮᱱ ᱜᱮ ᱢᱟᱹᱞᱤᱠ ᱠᱟᱱᱟ ᱠᱚ, ᱮᱝᱠᱟᱨ ᱠᱚᱦᱚᱸ ᱟᱠᱚᱨᱮᱱ ᱜᱮ ᱠᱟᱱᱟ ᱠᱚ, ᱟᱨ ᱢᱤᱫ ᱨᱚᱠᱚᱢ ᱢᱮᱱ ᱜᱟᱱᱚᱜᱼᱟ ᱥᱚᱨᱠᱟᱨ ᱦᱚᱸ ᱟᱠᱚᱨᱮᱱ, ᱥᱩᱯᱨᱤᱢ ᱠᱳᱨᱴ ᱦᱚᱸ ᱟᱠᱚᱨᱮᱱ, ᱥᱟᱱᱟᱢ ᱜᱮ ᱟᱠᱚᱨᱮᱱ᱾ ᱟᱫᱚ ᱱᱩᱠᱩᱣᱟᱜ ᱢᱤᱰᱤᱭᱟᱣᱟᱜ ᱵᱷᱩᱢᱤᱠᱟ ᱟᱢ ᱚᱠᱟ ᱞᱮᱠᱟᱢ ᱧᱮᱞ ᱠᱮᱫᱟ ᱱᱤᱭᱟᱹ ᱵᱟᱨ? ᱟᱵᱚ ᱵᱚᱱ ᱵᱟᱲᱟᱭᱟ ᱡᱮ ᱵᱤᱥᱮᱥ ᱠᱚᱨᱮ ᱤᱞᱮᱠᱴᱨᱤᱠ ᱢᱤᱰᱤᱭᱟ ᱢᱮᱱᱢᱮ ᱥᱮ ᱯᱨᱤᱱᱴ ᱢᱤᱰᱤᱭᱟ ᱢᱮᱱᱢᱮ, ᱠᱷᱟᱥ ᱠᱟᱨ ᱤᱞᱮᱠᱴᱨᱤᱠ ᱢᱤᱰᱤᱭᱟ ᱨᱮ ᱟᱵᱚ ᱵᱚᱱ ᱧᱮᱞᱟᱵᱚᱱ ᱡᱮ 90% ᱡᱟᱦᱟᱸ ᱢᱤᱰᱤᱭᱟ ᱢᱮᱱᱟᱜᱼᱟ ᱥᱮ ᱚᱱᱟ ᱠᱷᱚᱱ ᱦᱚᱸ ᱵᱮᱥᱤ ᱡᱟᱦᱟᱸ ᱢᱤᱰᱤᱭᱟ ᱠᱟᱱᱟ ᱚᱱᱟ ᱫᱚ ᱟᱰᱟᱱᱤ ᱟᱢᱵᱟᱱᱤᱭᱟᱜ ᱠᱟᱱᱟ᱾ ᱮᱵᱚᱝ ᱟᱵᱚ ᱵᱚᱱ ᱵᱟᱲᱟᱭᱟ ᱡᱮ ᱟᱰᱟᱱᱤ ᱟᱢᱵᱟᱱᱤ ᱚᱠᱚᱭ ᱞᱟᱹᱜᱤᱫ ᱮ ᱠᱟᱹᱢᱤᱭ ᱛᱮ᱾ ᱮᱵᱚᱝ ᱱᱚᱣᱟ ᱠᱚᱵᱚᱱ ᱡᱩᱫᱤ ᱵᱚᱱ ᱧᱮᱞ ᱠᱷᱟᱱ ᱱᱚᱣᱟ ᱨᱮ ᱠᱤᱱᱛᱩ ᱡᱟᱦᱟᱸ ᱪᱮᱛᱟᱱ ᱡᱟᱹᱛᱤ ᱠᱚᱨᱮᱱ ᱦᱚᱲ ᱠᱚ ᱢᱮᱛᱟ ᱠᱚ ᱠᱟᱱᱟ ᱠᱚ, ᱱᱩᱠᱩᱣᱟᱜ ᱜᱮ ᱴᱳᱴᱟᱞ ᱯᱷᱳᱨᱛᱷ ᱯᱤᱞᱟᱨ ᱦᱤᱥᱟᱹᱵ ᱛᱮ ᱡᱟᱦᱟᱸ ᱢᱤᱰᱤᱭᱟ ᱵᱚᱱ ᱢᱮᱛᱟᱜ ᱠᱟᱱᱟ, ᱱᱚᱣᱟ ᱯᱷᱳᱨᱛᱷ ᱯᱤᱞᱟᱨ ᱨᱮ ᱴᱳᱴᱟᱞ ᱩᱱᱠᱩᱣᱟᱜ ᱜᱮ ᱠᱟᱵᱽᱡᱟ ᱢᱮᱱᱟᱜᱼᱟ᱾ ᱩᱱᱠᱩ ᱵᱟᱹᱜᱤ ᱠᱟᱛᱮ ᱮᱴᱟᱜ ᱠᱚ ᱦᱚᱲᱟᱜ ᱚᱸᱰᱮ ᱨᱤᱯᱨᱮᱡᱮᱱᱴᱮᱴᱤᱵᱷ ᱵᱟᱹᱱᱩᱜ ᱠᱚᱣᱟ᱾ ᱮᱵᱚᱝ ᱥᱟᱶ ᱥᱟᱶᱛᱮ ᱩᱱᱠᱩ ᱥᱤᱞᱮᱠᱴᱤᱵᱷ ᱵᱤᱥᱚᱭ ᱱᱤᱭᱮ ᱜᱮᱠᱚ ᱪᱚᱨᱪᱟᱭᱟᱠᱚ᱾ ᱟᱵᱚ ᱵᱚᱱ ᱧᱮᱞ ᱟᱠᱟᱫᱟ ᱵᱚᱱ ᱡᱮ ᱱᱩᱠᱩ ᱢᱤᱰᱤᱭᱟ ᱜᱮ ᱡᱚᱠᱷᱚᱱ ᱠᱤᱥᱟᱱ ᱟᱱᱫᱳᱞᱚᱱ ᱦᱩᱭ ᱞᱮᱱᱟ, ᱥᱮ ᱠᱤᱥᱟᱱ ᱟᱱᱫᱳᱞᱚᱱ, ᱛᱟᱨᱯᱚᱨᱮ ᱟᱢᱟᱝ ᱱᱚᱣᱟ NRC, CAA, ᱡᱚᱠᱷᱚᱱ ᱱᱚᱣᱟ ᱠᱚ ᱠᱮᱱᱫᱨᱚ ᱥᱚᱨᱠᱟᱨ ᱱᱚᱣᱟ ᱠᱚ ᱵᱤᱞ ᱮ ᱩᱰᱩᱠ ᱞᱮᱫᱟᱭ, ᱛᱚᱠᱷᱚᱱ ᱚᱱᱟ ᱨᱮᱱᱟᱜ ᱡᱚᱠᱷᱚᱱ ᱵᱤᱨᱳᱫᱷᱤᱛᱟ ᱦᱩᱭᱩᱜ ᱠᱟᱱ ᱛᱟᱦᱮᱱᱟ, ᱛᱚᱠᱷᱚᱱ ᱱᱩᱠᱩ ᱢᱤᱰᱤᱭᱟ ᱜᱮ ᱚᱱᱟ ᱨᱮᱱᱟᱜ ᱜᱩᱱᱜᱟᱱ ᱠᱚ ᱠᱚᱨᱟᱣᱮᱫ ᱛᱟᱦᱮᱱᱟ, ᱚᱱᱟ ᱨᱮᱱᱟᱜ ᱯᱷᱟᱭᱫᱟ ᱠᱚ ᱞᱟᱹᱭᱮᱫ ᱛᱟᱦᱮᱱᱟ ᱡᱮ ᱡᱟᱦᱟᱸ ᱠᱤᱥᱟᱱ ᱵᱤᱞ ᱠᱚ ᱟᱹᱜᱩ ᱞᱮᱫᱟ, ᱚᱱᱟᱨᱮ ᱠᱤᱥᱟᱱᱟᱜ ᱱᱚᱝᱠᱟ ᱱᱚᱝᱠᱟ ᱞᱟᱵᱷ ᱢᱮᱱᱟᱜᱼᱟ, ᱦᱟᱱᱠᱟ ᱞᱟᱵᱷ ᱢᱮᱱᱟᱜᱼᱟ, NRC ᱛᱮ ᱱᱚᱣᱟ ᱞᱟᱵᱷ ᱢᱮᱱᱟᱜᱼᱟ, ᱦᱟᱱᱟ ᱞᱟᱵᱷ ᱢᱮᱱᱟᱜᱼᱟ, ᱫᱤᱥᱚᱢᱮ ᱛᱟᱨᱟᱠᱠᱤᱭᱟ, ᱵᱤᱵᱷᱤᱱᱱᱚ ᱫᱷᱚᱨᱚᱱ ᱨᱮᱱᱟᱜ᱾ ᱠᱤᱱᱛᱩ ᱡᱚᱠᱷᱚᱱ UGC ᱡᱚᱠᱷᱚᱱ ᱠᱚ ᱞᱟᱹᱜᱩ ᱠᱮᱫᱟ, ᱛᱟᱦᱚᱞᱮ ᱵᱟᱝ ᱫᱚ ᱥᱚᱨᱠᱟᱨ, ᱵᱟᱝ ᱫᱚ ᱢᱤᱰᱤᱭᱟ, ᱱᱚᱣᱟ ᱨᱮᱱᱟᱜ ᱞᱟᱵᱷ ᱪᱮᱫ ᱢᱮᱱᱟᱜᱼᱟ, ᱱᱚᱣᱟ ᱠᱚᱠᱚ ᱥᱟᱵ ᱨᱟᱠᱟᱵ ᱞᱮᱫᱟ ᱠᱚ᱾ ᱠᱷᱟᱹᱞᱤ ᱢᱤᱫᱴᱮᱱ ᱡᱤᱱᱤᱥ ᱜᱮᱠᱚ ᱥᱟᱵ ᱨᱟᱠᱟᱵ ᱟᱠᱟᱫᱟ, ᱚᱱᱟ ᱫᱚ ᱦᱩᱭᱩᱜ ᱠᱟᱱᱟ ᱡᱮ ᱡᱮᱱᱟᱨᱮᱞ ᱠᱟᱥᱴ ᱡᱟᱦᱟᱸ ᱠᱚ ᱢᱮᱛᱟ ᱠᱚ, ᱟᱵᱚ ᱵᱚᱱ ᱢᱮᱛᱟ ᱠᱚ ᱠᱟᱱᱟ ᱵᱚᱱ, ᱚᱠᱟ ᱴᱷᱮᱡ ᱪᱚ ᱵᱟᱝ ᱚᱠᱟ ᱴᱷᱮᱡ ᱱᱚᱣᱟ UGC ᱨᱮ ᱡᱮᱦᱮᱛᱩ ᱩᱱᱠᱩ ᱠᱚ ᱵᱟᱫ ᱟᱠᱟᱱᱟ ᱠᱚ, ᱚᱱᱟ ᱫᱚ ᱩᱱᱠᱩ ᱪᱮᱛᱟᱱ ᱨᱮ ᱴᱚᱨᱪᱟᱨ ᱦᱩᱭᱩᱜᱼᱟ᱾ ᱩᱱᱠᱩ ᱱᱚᱣᱟ ᱠᱚ ᱢᱮᱱ ᱠᱚ ᱪᱟᱹᱭᱫᱟ ᱡᱮ ᱡᱟᱦᱟᱸᱭ ᱪᱮᱛᱟᱱ ᱨᱮ ᱱᱚᱝᱠᱟ ᱡᱟᱹᱛᱤᱜᱚᱛᱚ ᱵᱷᱮᱫᱽᱵᱷᱟᱣ ᱨᱮᱱᱟᱜ ᱟᱢ ᱵᱤᱨᱳᱫᱷ ᱨᱮ ᱠᱞᱮᱢ ᱟᱢ ᱥᱮᱢ ᱞᱤᱠᱷᱤᱛᱚ ᱟᱠᱟᱨ ᱛᱮᱢ ᱵᱟᱰᱟᱭ ᱦᱚᱪᱚᱭᱟ ᱡᱮ ᱚᱢᱩᱠ ᱦᱚᱲ ᱤᱧ ᱪᱮᱛᱟᱱ ᱨᱮ ᱡᱟᱹᱛᱤᱜᱚᱛᱚ ᱵᱷᱮᱫᱽᱵᱷᱟᱣ ᱫᱟᱭ, ᱚᱱᱟ ᱡᱩᱫᱤ ᱮᱲᱮ ᱦᱩᱭᱩᱜ, ᱥᱟᱹᱨᱤ ᱵᱟᱝ ᱦᱩᱭᱩᱜ, ᱛᱟᱦᱚᱞᱮ ᱚᱱᱟ ᱠᱷᱮᱛᱨᱮ ᱨᱮ ᱩᱱᱤ ᱡᱟᱦᱟᱸᱭ ᱮᱲᱮ ᱥᱤᱠᱟᱭᱮᱛ ᱥᱮ ᱞᱤᱠᱷᱤᱛ ᱵᱷᱟᱵᱮ ᱮᱲᱮ ᱥᱤᱠᱟᱭᱮᱛ ᱮ ᱮᱢ ᱫᱟᱭ, ᱩᱱᱤ ᱮᱜᱮᱱᱥᱴ ᱨᱮ ᱡᱟᱛᱮ ᱯᱮᱱᱟᱞᱴᱤ ᱞᱟᱜᱟᱜ ᱢᱟ ᱥᱮ ᱩᱱᱤ ᱡᱮᱱᱚ ᱥᱟᱹᱥᱛᱤᱭ ᱧᱟᱢ ᱢᱟ᱾ ᱚᱱᱟ ᱩᱱᱠᱩ ᱫᱚᱠᱚ ᱢᱮᱱ ᱠᱚ ᱪᱟᱹᱭᱫᱟ ᱡᱮ ᱱᱚᱣᱟ ᱠᱟᱹᱱᱩᱱ ᱨᱮᱱᱟᱜ ᱫᱩᱨᱩᱯᱭᱳᱜᱽ ᱦᱩᱭᱩᱜᱼᱟ᱾ ᱫᱩᱨᱩᱯᱭᱳᱜᱽ ᱚᱠᱟᱴᱟᱜ ᱠᱟᱹᱱᱩᱱ ᱨᱮ ᱵᱟᱝ ᱦᱩᱭᱩᱜ ᱠᱟᱱᱟ? ᱱᱚᱰᱮ ᱟᱵᱚ ᱵᱚᱱ ᱧᱮᱞ ᱮᱫᱟ ᱡᱮ ED ᱵᱤᱵᱷᱤᱱᱱᱚ ᱫᱷᱚᱨᱚᱱ ᱨᱮ ᱟᱵᱚ ᱯᱨᱚᱛᱛᱮᱠᱴᱤ ᱥᱴᱮᱴ ᱨᱮᱵᱚᱱ ᱧᱮᱞ ᱮᱫᱟ ᱡᱮ ᱡᱟᱦᱟᱸ ᱚᱯᱳᱡᱤᱥᱚᱱ ᱨᱮ ᱯᱟᱨᱴᱤ ᱠᱚ ᱢᱮᱱᱟᱜ ᱠᱚᱣᱟ, ᱩᱱᱠᱩ ᱨᱮᱱ ᱱᱮᱛᱟ ᱠᱚ ᱴᱷᱮᱱ, ᱱᱮᱛᱟ ᱠᱚ ᱮᱜᱮᱱᱥᱴ ᱨᱮ ᱤᱰᱤ ᱪᱟᱞᱟᱣ ᱠᱟᱛᱮ ᱵᱤᱵᱷᱤᱱᱱᱚ ᱫᱷᱚᱨᱚᱱ ᱨᱮᱱᱟᱜ ᱨᱮᱰ ᱮ ᱠᱚᱨᱟᱣ ᱫᱟ, ᱢᱩᱪᱟᱹᱫ ᱨᱮ ᱪᱮᱫ ᱧᱟᱢᱚᱜ ᱠᱟᱱᱟ? ᱪᱮᱫ ᱜᱮ ᱵᱟᱝ᱾ ᱤᱰᱤᱭᱟᱜ ᱡᱩᱫᱤ ᱟᱵᱚ ᱵᱚᱱ ᱧᱮᱞ, ᱛᱚ ᱡᱟᱦᱟᱸ ᱛᱤᱱᱟᱹᱜ ᱠᱮᱥ ᱦᱩᱭ ᱠᱟᱱᱟ, ᱚᱱᱟ ᱨᱮᱱᱟᱜ ᱡᱩᱫᱤ ᱯᱟᱨᱥᱮᱱᱴᱮᱡᱽ ᱵᱚᱱ ᱩᱰᱩᱠ, ᱛᱟᱦᱚᱞᱮ 4 ᱠᱷᱚᱱ 5% ᱦᱚᱸ ᱪᱮᱫ ᱪᱚ ᱵᱟᱝ ᱩᱰᱩᱠᱚᱜᱼᱟ ᱡᱮ ᱚᱱᱟ ᱠᱮᱥ ᱥᱟᱠᱥᱮᱥ ᱠᱟᱱᱟ᱾ ᱱᱚᱰᱮ ᱥᱚᱵ ᱫᱷᱚᱨᱚᱱ ᱨᱮᱱᱟᱜ ᱯᱨᱚᱛᱛᱮᱠᱴᱤ ᱟᱭᱤᱱ ᱨᱮᱜᱮ ᱠᱤᱪᱷᱩ ᱱᱟ ᱠᱤᱪᱷᱩ ᱦᱚᱲ ᱢᱮᱱᱟᱜ ᱠᱚᱣᱟ ᱡᱟᱦᱟᱸ ᱚᱱᱟ ᱠᱚ ᱢᱤᱥᱤᱭᱩᱡᱟ᱾ ᱛᱚ ᱱᱚᱣᱟ ᱫᱚ ᱛᱟᱦᱚᱞᱮ ᱠᱤ ᱟᱵᱚ ᱚᱱᱠᱟᱱᱟᱜ ᱡᱟᱦᱟᱸ ᱱᱤᱭᱚᱢ ᱠᱚ ᱢᱮᱱᱟᱜᱼᱟ, ᱡᱟᱦᱟᱸ ᱯᱨᱚᱛᱛᱮᱠ ᱠᱷᱚᱱ ᱜᱮ ᱠᱤᱪᱷᱩ ᱱᱟ ᱠᱤᱪᱷᱩ ᱦᱚᱲ ᱠᱚ ᱢᱤᱥᱤᱭᱩᱡᱽ ᱫᱟ, ᱚᱱᱟ ᱠᱚ ᱠᱟᱹᱱᱩᱱ ᱵᱚᱱ ᱪᱟᱵᱟ ᱠᱟᱜᱼᱟ ᱵᱚᱱ, ᱡᱮᱦᱮᱛᱩ ᱚᱱᱟ ᱠᱚ ᱠᱟᱹᱱᱩᱱ ᱨᱮᱱᱟᱜ ᱢᱤᱥᱤᱭᱩᱡᱽ ᱦᱩᱭᱩᱜ ᱠᱟᱱᱟ᱾ ᱱᱚᱰᱮ ᱤᱧᱟᱹᱝ ᱢᱮᱱ ᱛᱮᱫᱚ ᱚᱠᱟ ᱴᱷᱮᱡ ᱪᱚ ᱵᱟᱝ ᱚᱠᱟ ᱴᱷᱮᱱ ᱡᱟᱦᱟᱸᱭ ᱠᱚ ᱱᱤᱛ ᱫᱷᱟᱹᱵᱤᱡ ᱛᱮ ᱠᱚᱞᱮᱡᱽ ᱤᱭᱩᱱᱤᱵᱷᱟᱨᱥᱤᱴᱤ ᱠᱚᱨᱮ ᱡᱟᱹᱛᱤᱜᱚᱛᱚ ᱵᱷᱮᱫᱽ ᱵᱷᱟᱣ ᱨᱮᱱᱟᱜ ᱵᱷᱮᱫᱽ ᱵᱷᱟᱣ ᱠᱚ ᱠᱚᱨᱟᱣ ᱟᱹᱜᱩ ᱟᱠᱟᱫᱟ, ᱩᱱᱠᱩ ᱱᱤᱛ ᱫᱷᱟᱹᱵᱤᱡ ᱛᱮ ᱚᱱᱟ ᱫᱚ ᱟᱠᱚᱣᱟᱜ ᱚᱫᱷᱤᱠᱟᱨ ᱞᱮᱠᱟ ᱠᱚ ᱢᱚᱱᱮ ᱟᱹᱜᱩ ᱟᱠᱟᱫᱟ᱾ ᱱᱚᱣᱟ ᱟᱭᱤᱱ ᱢᱟᱫᱽᱫᱷᱚᱢ ᱛᱮ ᱚᱠᱟ ᱴᱷᱮᱡ ᱪᱚ ᱵᱟᱝ ᱚᱠᱟ ᱴᱷᱮᱡ ᱱᱚᱣᱟ ᱥᱟᱢᱴᱟᱣ ᱨᱮᱱᱟᱜ ᱵᱮᱵᱚᱥᱛᱷᱟ ᱠᱚᱞᱮᱡᱽ ᱤᱭᱩᱱᱤᱵᱷᱟᱨᱥᱤᱴᱤ ᱨᱮ ᱵᱮᱱᱟᱜᱼᱟ, ᱚᱱᱟ ᱩᱱᱠᱩᱣᱟᱜ ᱚᱫᱷᱤᱠᱟᱨ ᱠᱷᱚᱨᱵᱚᱜ ᱠᱟᱱ ᱞᱮᱠᱟ ᱠᱚ ᱟᱹᱭᱠᱟᱹᱣ ᱮᱫᱟ᱾ ᱢᱟᱱᱮ ᱚᱱᱟ ᱫᱚ ᱩᱱᱠᱩ ᱠᱚᱞᱮᱡᱽ ᱤᱭᱩᱱᱤᱵᱷᱟᱨᱥᱤᱴᱤ ᱠᱚᱨᱮ ᱡᱟᱹᱛᱤᱜᱚᱛᱚ ᱵᱷᱮᱫᱽ ᱵᱷᱟᱣ ᱠᱟᱛᱮ ᱠᱚᱠᱷᱚᱱᱳ ᱡᱟᱦᱟᱸᱭ ᱟᱵᱚ ᱨᱤᱡᱟᱨᱵᱷ ᱥᱤᱴ ᱠᱷᱚᱱ SC ST ᱠᱚᱠᱚ ᱪᱟᱞᱟᱜ ᱠᱟᱱᱟ ᱠᱚ, ᱠᱳᱴᱮ ᱠᱮ ᱥᱤᱴ ᱥᱮ ᱟᱭᱮ ᱦᱳ ᱭᱟ ᱨᱤᱡᱟᱨᱵᱷᱮᱥᱚᱱ ᱤᱫᱤ ᱠᱟᱛᱮ, ᱟᱨᱟᱠᱥᱚᱱ ᱤᱫᱤ ᱠᱟᱛᱮ ᱪᱮᱫ ᱞᱮᱠᱟᱱᱟᱜ ᱛᱟᱱᱟ ᱠᱚ ᱢᱟᱨᱟᱣ ᱵᱚᱱᱟ, ᱚᱱᱟ ᱡᱟᱛᱮ ᱩᱱᱠᱩ ᱴᱷᱮᱱ ᱠᱷᱚᱱ ᱚᱱᱟ ᱛᱟᱱᱟ ᱢᱟᱱᱟᱣ ᱨᱮᱱᱟᱜ ᱚᱫᱷᱤᱠᱟᱨ ᱡᱟᱛᱮ ᱵᱟᱝ ᱪᱟᱵᱟᱜ ᱢᱟ, ᱱᱚᱜᱼᱚ ᱱᱚᱣᱟ ᱠᱷᱟᱹᱛᱤᱨ ᱛᱮ ᱩᱱᱠᱩ ᱡᱟᱛᱮ ᱡᱟᱹᱛᱤᱜᱚᱛᱚ ᱵᱷᱮᱫᱽ ᱵᱷᱟᱵᱽ ᱟᱠᱚᱣᱟᱜ ᱚᱱᱟ ᱡᱚᱱᱢᱥᱤᱫᱷ ᱚᱫᱷᱤᱠᱟᱨ ᱠᱟᱱᱟ, ᱚᱱᱟ ᱡᱟᱛᱮ ᱱᱚᱝᱠᱟ ᱜᱮ ᱯᱤᱲᱦᱤ ᱫᱚᱨ ᱯᱤᱲᱦᱤ ᱟᱵᱚᱨᱮᱱ ᱥᱴᱩᱰᱮᱱᱴ ᱪᱮᱛᱟᱱ ᱨᱮᱠᱚ ᱠᱚᱨᱟᱣ ᱫᱟᱲᱮᱭᱟᱜ ᱢᱟ, ᱱᱚᱜᱼᱚ ᱱᱚᱣᱟ ᱠᱷᱟᱹᱛᱤᱨ ᱛᱮᱜᱮ ᱚᱱᱟ ᱯᱨᱚᱛᱤᱵᱟᱫ ᱠᱚ ᱠᱚᱨᱟᱣ ᱟᱠᱟᱫᱟ᱾ ᱟᱪᱪᱷᱟ, ᱱᱚᱣᱟ ᱦᱟᱸᱜ ᱯᱟᱨᱴᱤᱠᱩᱞᱟᱨ ᱛᱤᱱᱟᱹᱜ ᱜᱟᱱ ᱦᱟᱸᱜ ᱵᱚᱱ ᱵᱩᱡᱽ ᱫᱟᱲᱮᱭᱟᱫᱟ ᱱᱚᱣᱟ ᱠᱩᱠᱞᱤ ᱨᱮᱱᱟᱜ ᱛᱮᱞᱟ, ᱠᱟᱨᱚᱱ ᱱᱚᱣᱟ ᱫᱚ ᱢᱤᱰᱤᱭᱟ ᱪᱮᱛᱟᱱ ᱨᱮ ᱛᱟᱦᱮᱸ ᱠᱟᱱᱟ᱾ ᱟᱨ ᱱᱤᱛ ᱫᱚ ᱚᱱᱟ ᱛᱟᱭᱱᱚᱢ ᱦᱟᱸᱜ ᱤᱧ ᱵᱟᱲᱟᱭ ᱨᱮᱱᱟᱜ ᱤᱧ ᱪᱮᱥᱴᱟᱭᱟ᱾ ᱚᱱᱟ ᱫᱚ ᱦᱩᱭᱩᱜ ᱠᱟᱱᱟ ᱡᱮ ᱱᱩᱠᱩ ᱯᱩᱞᱤᱥ ᱯᱨᱚᱥᱟᱥᱚᱱ ᱮᱴᱟᱜ ᱮᱴᱟᱜ ᱜᱟᱛᱟᱠ ᱨᱮᱱ ᱦᱚᱲ ᱠᱚ, ST, SC, OBC ᱥᱮ ᱢᱟᱭᱱᱚᱨᱤᱴᱤ ᱡᱟᱦᱟᱸᱭ ᱢᱩᱥᱞᱟᱹ ᱠᱚ ᱵᱚᱱ ᱢᱮᱛᱟ ᱠᱚᱣᱟ, ᱱᱩᱠᱩ ᱠᱚ ᱟᱱᱫᱳᱞᱚᱱ ᱞᱮᱠᱷᱟᱱ ᱫᱚ ᱵᱤᱵᱷᱤᱱᱱᱚ ᱨᱚᱠᱚᱢ ᱢᱟᱱᱮ ᱫᱮᱥᱚᱫᱨᱳᱦᱤ ᱛᱚᱠᱢᱟ ᱠᱚ ᱮᱢᱟ ᱠᱚᱣᱟ᱾ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱥᱮ ᱟᱹᱫᱤᱵᱟᱹᱥᱤ ᱜᱟᱛᱟᱠ ᱨᱮᱱ ᱡᱟᱦᱟᱸᱭ ᱦᱚᱲ ᱠᱚ ᱡᱩᱫᱤ ᱠᱚ ᱟᱱᱫᱳᱞᱚᱱᱟ, ᱛᱟᱦᱚᱞᱮ ᱱᱩᱠᱩ ᱫᱚ ᱢᱟᱣᱵᱟᱫᱤ ᱠᱟᱱᱟ ᱠᱚ᱾ ᱟᱨ ᱫᱤᱥᱚᱢ ᱠᱚᱨᱮ ᱢᱟᱱᱮ ᱞᱟᱹᱴᱩ ᱞᱟᱹᱴᱩ ᱴᱟᱣᱩᱱ ᱨᱮ ᱡᱟᱦᱟᱸᱭ ᱠᱚᱠᱚ ᱟᱱᱫᱳᱞᱚᱱ, ᱩᱱᱠᱩ ᱫᱚ ᱟᱨᱵᱟᱱ ᱱᱚᱠᱥᱟᱞ ᱠᱟᱱᱟ ᱠᱚ, ᱱᱚᱝᱠᱟᱱᱟᱜ ᱠᱟᱛᱷᱟ ᱠᱚᱠᱚ ᱢᱮᱛᱟ ᱠᱚᱣᱟ᱾ ᱟᱨ ᱯᱩᱞᱤᱥ ᱯᱨᱚᱥᱟᱥᱚᱱ ᱚᱱᱟ ᱟᱹᱰᱤ ᱡᱳᱨ, ᱟᱹᱰᱤ ᱠᱚᱴᱷᱳᱨ ᱦᱟᱛᱮ ᱚᱱᱟ ᱠᱚ ᱫᱟᱵᱟᱣ ᱨᱮᱱᱟᱜ ᱠᱚ ᱪᱮᱥᱴᱟᱭᱟ ᱟᱹᱰᱤ ᱠᱮᱴᱮᱡ ᱥᱟᱺᱦᱤᱡ᱾ ᱟᱫᱚ ᱱᱤᱛ ᱧᱮᱞᱚᱜ ᱠᱟᱱᱟ, ᱱᱚᱜᱼᱚ ᱱᱚᱣᱟ ᱨᱮ ᱡᱟᱦᱟᱸ ᱠᱚᱠᱚ ᱟᱱᱫᱳᱞᱚᱱ ᱠᱮᱫᱟ, ᱚᱱᱟᱨᱮ ᱯᱩᱞᱤᱥ ᱯᱨᱚᱥᱟᱥᱚᱱ ᱮᱠᱫᱚᱢ ᱜᱚᱲᱚ ᱨᱮᱠᱚ ᱛᱟᱦᱮᱸ ᱠᱟᱱᱟ, ᱢᱮᱱ ᱜᱟᱱᱚᱜᱼᱟ᱾ ᱮᱠᱫᱚᱢ ᱪᱩᱯᱪᱟᱯ ᱠᱚ ᱛᱟᱦᱮᱸ ᱠᱟᱱᱟ, ᱩᱱᱠᱩ ᱠᱚ ᱧᱮᱞᱮᱫ ᱛᱟᱦᱮᱸᱫ ᱡᱟᱛᱮ ᱩᱱᱠᱩ ᱟᱨᱚ ᱴᱷᱤᱠ ᱴᱷᱟᱠ ᱠᱚ ᱟᱱᱫᱳᱞᱚᱱ ᱫᱟᱲᱮᱭᱟᱜ ᱢᱟ, ᱱᱚᱝᱠᱟᱱᱟᱜ ᱵᱷᱩᱢᱤᱠᱟ ᱨᱮᱠᱚ ᱛᱟᱦᱮᱸ ᱠᱟᱱᱟ᱾ ᱯᱩᱞᱤᱥ ᱯᱨᱚᱥᱟᱥᱚᱱᱟᱜ ᱵᱷᱩᱢᱤᱠᱟ ᱱᱤᱭᱮᱛᱮ ᱟᱢ ᱪᱮᱫ ᱮᱢ ᱢᱮᱱᱟ? ᱯᱩᱞᱤᱥ ᱯᱨᱚᱥᱟᱥᱚᱱᱟᱜ ᱵᱷᱩᱢᱤᱠᱟ, ᱵᱤᱥᱮᱥ ᱠᱚᱨᱮ ᱡᱟᱦᱟᱸ ᱨᱟᱡᱽᱡᱚ ᱨᱮᱜᱮ ᱡᱟᱦᱟᱸᱭ ᱨᱩᱞᱤᱝ ᱯᱟᱨᱴᱤ ᱢᱮᱱᱟᱭᱟ, ᱩᱱᱤᱭᱟᱜ ᱟᱱᱰᱟᱨ ᱨᱮᱜᱮ ᱯᱩᱞᱤᱥ ᱯᱨᱚᱥᱟᱥᱚᱱ ᱠᱚ ᱠᱟᱹᱢᱤᱭᱟᱠᱚ᱾ ᱮᱵᱚᱝ ᱨᱩᱞᱤᱝ ᱯᱟᱨᱴᱤ ᱡᱮᱦᱮᱛᱩ ᱟᱵᱚ ᱡᱟᱦᱟᱸ ᱠᱚᱨᱮ ᱱᱚᱣᱟ ᱵᱚᱱ ᱧᱮᱞ ᱟᱠᱟᱫᱟ ᱡᱮ ᱵᱤᱦᱟᱨ, ᱩᱛᱛᱚᱨ ᱯᱨᱚᱫᱮᱥ, ᱱᱚᱛᱮ ᱨᱟᱡᱚᱥᱛᱷᱟᱱ ᱥᱮ ᱢᱚᱫᱽᱫᱷᱚ ᱯᱨᱚᱫᱮᱥ, ᱱᱚᱣᱟ ᱠᱚ ᱡᱟᱭᱜᱟ ᱨᱮᱜᱮ ᱤᱭᱩᱡᱤᱥᱤ ᱨᱮᱱᱟᱜ ᱥᱚᱵ ᱠᱷᱚᱱ ᱵᱮᱥᱤ ᱵᱤᱨᱳᱫᱷ ᱦᱩᱭ ᱠᱟᱱᱟ᱾ ᱟᱨ ᱵᱤᱨᱳᱫᱷ ᱡᱮ ᱜᱚᱴᱟ ᱵᱤᱦᱟᱨ ᱠᱚ ᱩᱰᱩᱠ ᱦᱮᱡ ᱱᱟᱠᱚ ᱥᱮ ᱜᱚᱴᱟ ᱤᱭᱩᱯᱤ ᱨᱮᱱ ᱦᱚᱲ ᱠᱚ ᱩᱰᱩᱠ ᱦᱮᱡ ᱮᱱᱟ, ᱱᱚᱝᱠᱟ ᱫᱚ ᱵᱟᱝ᱾ ᱥᱟᱢᱟᱱᱱᱚ ᱠᱤᱪᱷᱩ ᱦᱚᱲ ᱩᱰᱩᱠ ᱠᱟᱛᱮ, ᱦᱮᱡ ᱠᱟᱛᱮ ᱠᱚ ᱵᱤᱨᱳᱫᱷ ᱟᱠᱟᱫᱟ᱾ ᱟᱨ ᱚᱱᱟ ᱞᱮ ᱯᱩᱞᱤᱥ ᱯᱨᱚᱥᱟᱥᱚᱱᱟᱜ ᱢᱟᱱᱮ ᱯᱩᱨᱟᱹ ᱥᱟᱯᱳᱨᱴ ᱛᱟᱦᱮᱸ ᱠᱟᱱᱟ᱾ ᱚᱠᱟ ᱴᱷᱮᱡ ᱪᱚ ᱵᱟᱝ ᱚᱠᱟ ᱴᱷᱮᱡ ᱜᱚᱵᱷᱚᱨᱱᱢᱮᱱᱴ, ᱵᱤᱥᱮᱥ ᱠᱚᱨᱮ ᱱᱚᱣᱟ ᱠᱚ ᱡᱟᱭᱜᱟ ᱨᱮᱫᱚ ᱵᱤᱡᱮᱯᱤ ᱜᱚᱵᱷᱚᱨᱱᱢᱮᱱᱴ ᱢᱮᱱᱟᱭᱟ, ᱜᱚᱵᱷᱚᱨᱱᱢᱮᱱᱴᱟᱜ ᱦᱚᱸ ᱚᱠᱟ ᱴᱷᱮᱡ ᱪᱚ ᱵᱟᱝ ᱚᱠᱟ ᱴᱷᱮᱱ ᱱᱚᱣᱟ ᱛᱟᱭᱱᱚᱢ ᱨᱮ ᱜᱚᱲᱚ ᱛᱟᱦᱮᱸ ᱠᱟᱱᱟ ᱡᱮ ᱟᱯᱮ ᱱᱚᱝᱠᱟᱭ ᱯᱮ, ᱦᱟᱱᱠᱟᱭ ᱯᱮ᱾ ᱟᱨ ᱵᱟᱝᱠᱷᱟᱱ ᱟᱵᱚ ᱦᱚᱞᱟ ᱨᱮᱱᱟᱜ ᱜᱮ ᱜᱷᱚᱴᱚᱱᱟ ᱡᱩᱫᱤ ᱵᱚᱱ ᱧᱮᱞ, ᱵᱤᱦᱟᱨ ᱨᱮ ᱤᱭᱩᱡᱤᱥᱤ ᱨᱮᱱᱟᱜ ᱥᱚᱢᱚᱨᱛᱷᱚᱱ ᱨᱮ ᱨᱮᱞᱤ ᱠᱚ ᱩᱰᱩᱠ ᱠᱮᱫᱟ ᱠᱚ ᱚᱸᱰᱮᱱ ᱠᱚ᱾ ᱛᱚ ᱯᱩᱞᱤᱥ ᱰᱤᱴᱮᱱᱥᱚᱱ ᱠᱟᱛᱮ ᱩᱱᱠᱩ ᱜᱟᱹᱰᱤ ᱨᱮᱠᱚ ᱨᱟᱠᱟᱵ ᱤᱫᱤ ᱠᱮᱫ ᱠᱚᱣᱟ, ᱛᱩᱞ ᱤᱫᱤ ᱠᱮᱫ ᱠᱚᱣᱟ ᱠᱚ᱾ ᱚᱛᱷᱚᱪᱚ ᱩᱱᱠᱩ ᱡᱚᱠᱷᱚᱱ ᱠᱚ ᱟᱱᱫᱳᱞᱚᱱᱮᱫ ᱛᱟᱦᱮᱱᱟ, ᱛᱚ ᱡᱟᱦᱟᱸᱭ ᱯᱨᱟᱭᱤᱢ ᱢᱤᱱᱤᱥᱴᱟᱨ ᱦᱤᱱᱫᱩ ᱦᱨᱤᱫᱚᱭ ᱥᱚᱢᱨᱟᱴ ᱠᱚ ᱢᱮᱛᱟᱭ ᱠᱟᱱ ᱛᱟᱦᱮᱱᱟ, ᱩᱱᱤ ᱜᱮ ᱛᱟᱭᱱᱚᱢ ᱛᱮᱠᱚ ᱛᱮᱞᱤ, ᱱᱚᱜᱼᱚ ᱱᱚᱝᱠᱟᱱᱟᱜ ᱥᱚᱵᱫᱚ ᱛᱮ ᱩᱱᱤ ᱵᱮᱵᱚᱦᱟᱨ ᱠᱟᱱᱟ ᱠᱚ, ᱛᱟᱨᱯᱚᱨᱮ ᱛᱮᱨᱮ ᱪᱷᱟᱛᱤ ᱯᱟᱨ ᱠᱟᱵ ᱨᱩᱠ ᱫᱮᱜᱤ, ᱱᱚᱜᱼᱚ ᱱᱚᱝᱠᱟᱱᱟᱜ ᱥᱚᱵᱫᱚ ᱠᱚ ᱵᱮᱵᱚᱦᱟᱨ ᱫᱟᱠᱚ᱾ ᱛᱚᱵᱩ ᱠᱤᱱᱛᱩ ᱯᱩᱞᱤᱥ ᱵᱟᱝ ᱫᱚ ᱩᱱᱠᱩ ᱠᱳᱱᱳ ᱫᱷᱚᱨᱚᱱ ᱨᱮᱱᱟᱜ ᱠᱚ ᱟᱴᱚᱠᱮᱫ ᱠᱚ, ᱵᱟᱝ ᱫᱚ ᱩᱱᱠᱩ ᱮᱜᱮᱱᱥᱴ ᱨᱮ ᱠᱳᱱᱳ ᱫᱷᱚᱨᱚᱱ ᱨᱮᱱᱟᱜ ᱠᱮᱥ ᱦᱩᱭ ᱟᱠᱟᱱ, ᱟᱨ ᱵᱟᱝ ᱫᱚ ᱚᱱᱟ ᱱᱚᱜᱼᱚ ᱱᱚᱝᱠᱟᱱᱟᱜ ᱡᱟᱦᱟᱸ ᱫᱚ ᱢᱟᱱᱮ ᱢᱮᱱ ᱜᱟᱱᱚᱜᱼᱟ ᱡᱮ ᱱᱚᱣᱟ ᱥᱚᱵᱫᱚ ᱡᱩᱫᱤ ᱡᱮᱱᱟᱨᱮᱞ ᱠᱟᱥᱴ ᱵᱟᱹᱜᱤ ᱠᱟᱛᱮ ᱡᱩᱫᱤ ᱮᱥᱥᱤ, ᱮᱥᱴᱤ, ᱳᱵᱤᱥᱤ ᱨᱮᱱ ᱡᱩᱫᱤ ᱱᱚᱜᱼᱚ ᱱᱚᱝᱠᱟ ᱫᱷᱚᱨᱚᱱ ᱨᱮᱱᱟᱜ ᱥᱚᱵᱫᱚ ᱠᱚ ᱵᱮᱵᱚᱦᱟᱨ ᱞᱮᱠᱷᱟᱡ, ᱛᱟᱦᱚᱞᱮ ᱩᱱᱠᱩ ᱪᱮᱛᱟᱱ ᱨᱮ ᱪᱮᱫ ᱪᱚ ᱛᱤᱱᱟᱹᱜ ᱞᱟᱹᱴᱩ ᱞᱟᱹᱴᱩ ᱠᱮᱥ ᱠᱚ ᱞᱟᱜᱟᱣ ᱠᱮᱭᱟ ᱠᱚ, ᱚᱱᱟ ᱫᱷᱟᱨᱚᱱᱟ ᱨᱮᱱᱟᱜ ᱵᱟᱭᱨᱮ ᱵᱟᱹᱱᱩᱜᱼᱟ᱾ ᱠᱤᱱᱛᱩ ᱩᱱᱠᱩ ᱫᱚ ᱯᱷᱩᱞᱞᱤ ᱥᱟᱯᱳᱨᱴ ᱢᱮᱱᱟᱜᱼᱟ, ᱠᱟᱨᱚᱱ ᱜᱚᱵᱷᱚᱨᱱᱢᱮᱱᱴ ᱦᱚᱸ ᱪᱟᱹᱭ ᱫᱟᱭ ᱡᱮ ᱱᱚᱣᱟ ᱢᱤᱫᱴᱮᱡ ᱤᱥᱩ ᱵᱮᱱᱟᱜ ᱢᱟ, ᱟᱨ ᱱᱚᱣᱟ ᱤᱥᱩ ᱵᱮᱱᱟᱣ ᱠᱟᱛᱮ ᱤᱧ ᱦᱤᱡᱩᱜ ᱠᱟᱱ ᱫᱤᱱ ᱨᱮ ᱡᱟᱦᱟᱸ ᱡᱟᱭᱜᱟ ᱠᱚᱨᱮ ᱤᱞᱮᱠᱥᱚᱱ ᱢᱮᱱᱟᱜᱼᱟ, ᱡᱮᱢᱚᱱ ᱩᱛᱛᱚᱨ ᱯᱨᱚᱫᱮᱥ ᱨᱮ ᱢᱮᱱᱟᱜᱼᱟ, ᱛᱟᱢᱤᱞᱱᱟᱰᱩ ᱨᱮ ᱢᱮᱱᱟᱜᱼᱟ, ᱟᱥᱟᱢ ᱨᱮ ᱢᱮᱱᱟᱜᱼᱟ, ᱱᱚᱰᱮ ᱤᱧ ᱡᱟᱛᱮ ᱵᱮᱱᱤᱯᱷᱤᱴ ᱤᱧ ᱦᱟᱛᱟᱣ ᱫᱟᱲᱮᱭᱟᱜ ᱢᱟ᱾ ᱤᱧ ᱳᱵᱤᱥᱤ, ᱮᱥᱥᱤ, ᱮᱥᱴᱤ ᱛᱮᱧ ᱪᱟᱞᱟᱜ ᱟᱹᱧ ᱡᱮ ᱟᱯᱮ ᱞᱟᱹᱜᱤᱫ ᱱᱩᱱᱟᱹᱜ ᱜᱟᱱ ᱢᱤᱫᱴᱮᱱ ᱱᱚᱝᱠᱟᱱᱟᱜ ᱟᱭᱤᱱ ᱤᱧ ᱟᱹᱜᱩ ᱨᱮᱱᱟᱜ ᱤᱧ ᱪᱮᱥᱴᱟ ᱞᱮᱫᱟ, ᱡᱟᱦᱟᱸ ᱟᱭᱤᱱ ᱢᱟᱫᱽᱫᱷᱚᱢ ᱛᱮ ᱟᱯᱮ ᱪᱮᱛᱟᱱ ᱨᱮ ᱠᱚᱞᱮᱡᱽ ᱤᱭᱩᱱᱤᱵᱷᱟᱨᱥᱤᱴᱤ ᱠᱚᱨᱮ ᱡᱟᱦᱟᱸ ᱡᱟᱹᱛᱤᱜᱚᱛᱚ ᱵᱷᱮᱫᱽ ᱵᱷᱟᱣ ᱦᱩᱭᱩᱜ ᱠᱟᱱᱟ, ᱚᱱᱟ ᱪᱟᱵᱟ ᱨᱮᱱᱟᱜ ᱤᱧ ᱪᱮᱥᱴᱟ ᱞᱮᱫᱟ᱾ ᱠᱤᱱᱛᱩ ᱠᱤᱪᱷᱩ ᱦᱚᱲ ᱱᱚᱣᱟ ᱵᱤᱨᱳᱫᱷ ᱨᱮᱠᱚ ᱛᱤᱸᱜᱩᱭᱮᱱᱟ ᱠᱚ, ᱛᱟᱨᱯᱚᱨᱮ ᱩᱱᱠᱩ ᱠᱳᱨᱴ ᱠᱚ ᱪᱟᱞᱟᱣ ᱱᱟᱠᱚ, ᱠᱳᱨᱴ ᱥᱴᱮ ᱚᱨᱰᱟᱨ ᱮ ᱮᱢ ᱠᱮᱫ ᱠᱷᱟᱡ ᱫᱚ ᱤᱧ ᱫᱚᱧ ᱪᱤᱠᱟᱹᱭᱟ? ᱛᱚ ᱡᱟᱦᱟᱸ ᱯᱩᱞᱤᱥ ᱨᱮᱱᱟᱜ ᱠᱩᱠᱞᱤ ᱛᱟᱦᱮᱸ ᱠᱟᱱᱟ, ᱱᱚᱣᱟ ᱫᱚ ᱯᱨᱚᱛᱛᱮᱠᱴᱤ ᱥᱴᱮᱴ ᱨᱮᱜᱮ ᱡᱟᱦᱟᱸ ᱥᱴᱮᱴ ᱨᱮᱱ ᱨᱩᱞᱤᱝ ᱥᱚᱨᱠᱟᱨ ᱢᱮᱱᱟᱭᱟ, ᱩᱱᱠᱩ ᱥᱚᱵ ᱥᱚᱢᱚᱭ ᱯᱩᱞᱤᱥ ᱠᱚ ᱢᱤᱥᱤᱭᱩᱡᱽ ᱟᱠᱟᱫ ᱠᱚᱣᱟ ᱠᱚ᱾ ᱟᱨ ᱯᱩᱞᱤᱥ ᱟᱠᱚᱣᱟᱜ ᱡᱟᱦᱟᱸ ᱠᱟᱹᱢᱤ ᱠᱟᱱᱟ ᱡᱮ ᱱᱤᱨᱚᱯᱚᱠᱠᱷᱚ ᱵᱷᱟᱵᱮ ᱢᱤᱫᱴᱮᱡ ᱡᱟᱭᱜᱟ ᱨᱮ ᱛᱤᱸᱜᱩ ᱠᱟᱛᱮ ᱵᱟᱹᱲᱤᱡ ᱠᱮ ᱵᱟᱹᱲᱤᱡ ᱢᱮᱱ ᱟᱨ ᱢᱚᱡᱽ ᱠᱮ ᱢᱚᱡᱽ ᱢᱮᱱ, ᱥᱮ ᱥᱚᱵ ᱦᱚᱲ ᱥᱚᱢᱟᱱ ᱢᱮᱫ ᱛᱮ ᱧᱮᱞ, ᱱᱚᱜᱼᱚ ᱱᱚᱣᱟ ᱵᱟᱠᱚ ᱠᱚᱨᱟᱣ ᱟᱹᱜᱩ ᱟᱠᱟᱫᱟ᱾ ᱯᱨᱚᱛᱛᱮᱠᱴᱤ ᱡᱟᱭᱜᱟ ᱨᱮᱜᱮ ᱡᱟᱦᱟᱸᱭ ᱜᱮ ᱨᱩᱞᱤᱝ ᱥᱚᱨᱠᱟᱨ ᱛᱟᱦᱮᱸ ᱠᱟᱱᱟ, ᱩᱱᱤ ᱨᱮᱱ ᱯᱩᱞᱤᱥ ᱚᱱᱠᱟ ᱟᱡ ᱟᱠᱚ ᱦᱤᱥᱟᱹᱵ ᱛᱮᱜᱮ ᱠᱚ ᱠᱟᱹᱢᱤ ᱦᱚᱪᱚ ᱟᱠᱟᱫ ᱠᱚᱣᱟ᱾ ᱟᱪᱪᱷᱟ, ᱱᱚᱣᱟ ᱨᱮ ᱮᱠᱥᱯᱟᱨᱴ ᱠᱚᱠᱚ ᱢᱮᱱ ᱮᱫᱟ, ᱡᱟᱦᱟᱸᱭ ᱠᱚ ᱱᱚᱣᱟ ᱤᱫᱤ ᱠᱟᱛᱮ ᱠᱚ ᱵᱩᱡᱟ, ᱱᱚᱣᱟ ᱮᱠᱴ ᱠᱚ, ᱡᱟᱦᱟᱸ ᱮᱠᱴ ᱟᱹᱣᱨᱤ ᱵᱟᱝ ᱵᱮᱱᱟᱣ ᱟᱠᱟᱱ ᱛᱟᱦᱮᱸᱫ, ᱱᱚᱣᱟ ᱨᱮᱡᱩᱞᱮᱥᱚᱱ ᱛᱟᱦᱮᱸ ᱠᱟᱱᱟ, ᱱᱚᱣᱟ ᱱᱤᱭᱮ ᱛᱮᱠᱚ ᱵᱩᱡᱟ, ᱤᱭᱩᱡᱤᱥᱤ ᱡᱟᱦᱟᱸ ᱨᱮᱡᱩᱞᱮᱥᱚᱱ ᱛᱟᱦᱮᱸ ᱠᱟᱱᱟ 2026, ᱱᱚᱣᱟ ᱨᱮ ᱟᱭᱢᱟ ᱨᱚᱠᱚᱢᱟᱜ ᱜᱷᱟᱴᱛᱤ ᱛᱟᱦᱮᱸ ᱠᱟᱱᱟ᱾ ᱠᱤᱪᱷᱩ ᱦᱚᱲ ᱫᱚᱠᱚ ᱢᱮᱱᱮᱫ ᱛᱟᱵᱚᱱᱟ, ᱟᱵᱚ ᱠᱚᱨᱮᱱ ᱜᱮ, ᱟᱵᱚ ᱜᱟᱛᱟᱠ ᱨᱮᱱ ᱜᱮ, ST, SC, OBC ᱜᱟᱛᱟᱠ ᱠᱚᱨᱮᱱ ᱜᱮ ᱦᱚᱲ ᱠᱚ ᱢᱮᱱ ᱮᱫᱟ ᱡᱮ ᱢᱤᱫ ᱨᱚᱠᱚᱢ ᱱᱚᱣᱟ ᱨᱮᱱᱟᱜ ᱦᱟᱝᱜᱟᱢᱟ ᱦᱩᱭ ᱠᱟᱱᱟ, ᱡᱷᱩᱴ ᱡᱷᱟᱢᱮᱞᱟ ᱦᱩᱭ ᱠᱟᱱᱟ, ᱚᱱᱟ ᱠᱟᱛᱮ ᱱᱤᱛ ᱥᱩᱯᱨᱤᱢ ᱠᱳᱨᱴ ᱥᱮᱱ ᱠᱟᱱᱟ, ᱥᱴᱮ ᱚᱨᱰᱟᱨ ᱮ ᱮᱢ ᱠᱟᱫᱟ, ᱵᱷᱟᱹᱞᱤ ᱜᱮ ᱦᱩᱭ ᱠᱟᱱᱟ, ᱟᱨᱦᱚᱸ ᱢᱚᱡᱽ ᱚᱠᱚᱡ ᱟᱨᱦᱚᱸ ᱠᱮᱴᱮᱡ ᱟᱠᱟᱨ ᱛᱮ ᱱᱚᱣᱟ ᱵᱮᱱᱟᱜᱼᱟ᱾ ᱪᱮᱫ ᱢᱚᱱᱮ ᱦᱩᱭᱩᱜ ᱠᱟᱱ ᱛᱟᱢᱟ ᱟᱢᱟᱜ, ᱱᱚᱣᱟ ᱟᱨᱦᱚᱸ ᱠᱮᱴᱮᱡ ᱟᱠᱟᱨ ᱛᱮ ᱵᱮᱱᱟᱜ ᱨᱮᱱᱟᱜ ᱪᱟᱱᱥ ᱢᱮᱱᱟᱜᱼᱟ? ᱮᱠᱫᱚᱢ, ᱮᱠᱫᱚᱢ, ᱮᱠᱫᱚᱢ᱾ ᱠᱟᱨᱚᱱ ᱱᱚᱣᱟ ᱡᱟᱦᱟᱸ UGC ᱵᱮᱱᱟᱣ ᱟᱠᱟᱱᱟ, ᱟᱵᱚ ᱵᱚᱱ ᱧᱮᱞ ᱟᱠᱟᱫᱟ, ᱱᱚᱣᱟ ᱨᱮ ᱠᱤᱱᱛᱩ ᱠᱳᱱᱳ ᱠᱨᱤᱢᱤᱱᱟᱞ ᱮᱠᱴ, ᱢᱟᱱᱮ ᱱᱚᱝᱠᱟᱱᱟᱜ ᱠᱳᱱᱳ ᱤᱭᱟᱹ ᱫᱚ ᱵᱟᱹᱱᱩᱜᱼᱟ ᱡᱮ ᱤᱭᱩᱱᱤᱵᱷᱟᱨᱥᱤᱴᱤ ᱨᱮ ᱡᱟᱦᱟᱸᱭ ᱡᱩᱫᱤ ᱡᱟᱹᱛᱤᱜᱚᱛᱚ ᱵᱷᱮᱫᱽᱵᱷᱟᱣ ᱠᱮᱫᱟᱭ, ᱥᱮ ᱚᱱᱟ ᱠᱷᱟᱹᱛᱤᱨ ᱛᱮ ᱡᱩᱫᱤ ᱡᱟᱦᱟᱸᱭ ᱜᱤᱫᱽᱨᱟᱹᱣᱟᱜ ᱡᱤᱣᱤ ᱪᱟᱞᱟᱣ ᱮᱱᱟ, ᱛᱟᱦᱚᱞᱮ ᱥᱮ ᱢᱤᱫᱴᱮᱱ ᱜᱤᱫᱽᱨᱟᱹᱣᱟᱜ ᱢᱟᱱᱮ ᱠᱮᱨᱤᱭᱟᱨ ᱵᱟᱹᱲᱤᱡ ᱮᱱᱟ, ᱛᱟᱦᱚᱞᱮ ᱡᱟᱦᱟᱸᱭ ᱠᱚ ᱱᱚᱝᱠᱟ ᱠᱚ ᱠᱚᱨᱟᱣ ᱠᱟᱫᱟ, ᱩᱱᱠᱩ ᱮᱜᱮᱱᱥᱴ ᱨᱮ ᱠᱤᱱᱛᱩ ᱟᱢ ᱠᱳᱱᱳ ᱠᱨᱤᱢᱤᱱᱟᱞ ᱮᱠᱴ ᱮᱢ ᱞᱟᱜᱟᱣᱟ, ᱱᱚᱝᱠᱟᱱᱟᱜ ᱠᱳᱱᱳ ᱤᱭᱟᱹ ᱫᱚ ᱵᱟᱝ ᱧᱮᱞ ᱧᱟᱢ ᱠᱟᱱᱟ ᱱᱤᱛ ᱫᱷᱟᱹᱵᱤᱡ᱾ ᱱᱚᱣᱟ ᱨᱮᱫᱚ ᱠᱷᱟᱹᱞᱤ ᱥᱤᱵᱤᱞ ᱤᱭᱟᱹ ᱜᱮ ᱢᱮᱱᱟᱜᱼᱟ᱾ ᱛᱟᱨᱯᱚᱨᱮ 2012 ᱨᱮᱱᱟᱜ ᱡᱟᱦᱟᱸ UGC ᱛᱟᱦᱮᱸ ᱠᱟᱱᱟ, ᱚᱱᱟ ᱦᱤᱥᱟᱹᱵ ᱛᱮᱫᱚ SC, ᱵᱤᱥᱮᱥ ᱠᱚᱨᱮ SC ST ᱠᱷᱮᱛᱨᱮ ᱨᱮᱫᱚ ᱮᱴᱨᱚᱥᱤᱴᱤ ᱮᱠᱴ ᱣᱟᱜᱮᱨᱟ ᱠᱚᱢ ᱞᱟᱜᱟᱣ ᱫᱟᱲᱮᱭᱟᱜᱼᱟ, ᱡᱟᱦᱟᱸ ᱫᱚ ᱱᱚᱣᱟ ᱠᱷᱮᱛᱨᱮ ᱨᱮ ᱦᱟᱸᱜ ᱛᱤᱱᱟᱹᱜ ᱴᱩᱠᱩ ᱯᱨᱚᱡᱳᱡᱚ ᱠᱟᱱᱟ, ᱱᱚᱣᱟ ᱡᱚᱛᱚᱠᱷᱚᱱ ᱵᱟᱝ ᱱᱤᱛ ᱫᱚ ᱜᱟᱭᱤᱰᱞᱟᱭᱤᱱᱥ ᱩᱰᱩᱠ ᱠᱟᱱᱟ, ᱚᱱᱟ ᱨᱮᱱᱟᱜ ᱟᱨᱚ ᱯᱨᱚᱥᱛᱟᱵᱚᱱᱟ ᱵᱷᱤᱛᱨᱤ ᱨᱮ ᱯᱨᱚᱛᱛᱮᱠᱴᱤ ᱯᱟᱨᱴ ᱨᱮ ᱪᱮᱫ ᱪᱮᱫ ᱛᱟᱦᱮᱱ ᱠᱟᱱᱟ, ᱠᱟᱨᱚᱱ ᱡᱟᱹᱛᱤᱜᱚᱛᱚ ᱵᱷᱮᱫᱽᱵᱷᱟᱣ ᱢᱮᱱᱟᱜᱼᱟ ᱱᱚᱣᱟ, ᱠᱤᱱᱛᱩ ᱚᱱᱟ ᱡᱟᱹᱛᱤᱜᱚᱛᱚ ᱵᱷᱮᱫᱽᱵᱷᱟᱣ ᱨᱮᱦᱚᱸ ᱪᱮᱫ ᱫᱷᱚᱨᱚᱱ ᱨᱮᱱᱟᱜ ᱵᱷᱮᱫᱽᱵᱷᱟᱣ ᱪᱮᱛᱟᱱ ᱨᱮ ᱤᱧ ᱪᱮᱫ ᱞᱮᱠᱟᱱᱟᱜ ᱮᱠᱥᱮᱱ ᱤᱧ ᱦᱟᱛᱟᱣᱟ, ᱱᱚᱜᱼᱚ ᱱᱚᱣᱟ ᱠᱚ, ᱱᱚᱜᱼᱚ ᱱᱚᱝᱠᱟᱱᱟᱜ ᱟᱭᱢᱟ ᱡᱤᱱᱤᱥ ᱮᱠᱷᱚᱱᱳ ᱠᱞᱤᱭᱟᱨ ᱵᱟᱝ ᱠᱚ ᱠᱞᱤᱭᱟᱨ ᱟᱠᱟᱫᱟ ᱠᱚ᱾ ᱟᱫᱚ ᱚᱱᱟ ᱠᱚ ᱡᱚᱛᱚᱠᱷᱚᱱ ᱵᱟᱝ ᱠᱞᱤᱭᱟᱨᱚᱜᱼᱟ, ᱛᱚᱛᱚᱠᱷᱚᱱ ᱢᱮᱱ ᱢᱩᱥᱠᱤᱞ ᱡᱮ 2012 ᱨᱮᱱᱟᱜ ᱡᱟᱦᱟᱸ UGC ᱛᱟᱦᱮᱸ ᱠᱟᱱᱟ ᱮᱵᱚᱝ 2026 ᱨᱮᱱᱟᱜ ᱡᱟᱦᱟᱸ UGC ᱢᱮᱱᱟᱜ, ᱵᱮᱱᱟᱣ ᱠᱟᱫᱟ ᱠᱚ, ᱱᱚᱣᱟ ᱢᱚᱫᱽᱫᱷᱮ ᱨᱮ ᱚᱠᱟᱴᱟᱜ ᱵᱮᱥᱤ ᱥᱚᱠᱛᱚᱣᱟ, ᱚᱠᱟᱴᱟᱜ ᱛᱮ ᱠᱚᱞᱮᱡᱽ ᱤᱭᱩᱱᱤᱵᱷᱟᱨᱥᱤᱴᱤ ᱨᱮ ᱡᱟᱹᱛᱤᱜᱚᱛᱚ ᱵᱷᱮᱫᱽᱵᱷᱟᱣ ᱪᱟᱵᱟ ᱞᱮᱠᱟᱱᱮ ᱠᱟᱹᱢᱤ ᱫᱟᱲᱮᱭᱟᱜᱼᱟ᱾ ᱮᱠᱟᱞ, ᱟᱵᱚ ᱚᱱᱟᱜᱮ ᱥᱟᱱᱟᱢ ᱦᱚᱲ ᱠᱚ, ᱡᱟᱦᱟᱸᱭ ᱠᱚ ᱟᱵᱚ ᱥᱳᱥᱟᱞ ᱢᱤᱰᱤᱭᱟ ᱠᱚᱵᱚᱱ ᱧᱮᱞᱟ ᱥᱮ ᱱᱚᱣᱟ ᱵᱷᱤᱰᱤᱭᱳ ᱦᱟᱸᱜ ᱵᱚᱱ ᱧᱮᱞᱟ, ᱱᱩᱠᱩ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱠᱮᱱᱫᱨᱤᱭᱚ ᱥᱚᱨᱠᱟᱨ ᱥᱮᱫ ᱠᱷᱚᱱᱟᱜ ᱡᱟᱦᱟᱸ ᱠᱚ ᱤᱢᱯᱞᱤᱢᱮᱱᱴᱚᱜ ᱠᱟᱱ ᱫᱚ, ᱱᱚᱣᱟ ᱠᱚ ᱟᱵᱚ ᱠᱷᱳᱡᱽ ᱠᱷᱚᱵᱚᱨ ᱵᱚᱱ ᱦᱟᱛᱟᱣᱟ᱾ ᱟᱵᱚᱨᱮᱱ ᱜᱤᱫᱽᱨᱟᱹ ᱠᱚᱣᱟᱜ, ᱟᱵᱚᱨᱮᱱ ᱵᱷᱚᱵᱤᱥᱥᱚᱛ ᱯᱨᱚᱡᱚᱱᱢᱚ ᱠᱚᱣᱟᱜ ᱢᱤᱫᱴᱮᱱ ᱠᱟᱛᱷᱟ ᱠᱟᱱᱟ ᱟᱨ ᱩᱱᱠᱩᱣᱟᱜ ᱵᱷᱚᱵᱤᱥᱥᱚᱛ ᱨᱮᱱᱟᱜ ᱠᱟᱛᱷᱟ ᱠᱟᱱᱟ᱾ ᱱᱤᱛ ᱫᱚ ᱦᱟᱸᱜ ᱞᱟᱝ ᱜᱟᱞᱢᱟᱨᱟᱣᱟ ᱡᱟᱦᱟᱸ ᱫᱚ ᱠᱨᱤᱢᱤ ᱞᱮᱭᱟᱨ ᱨᱮᱱᱟᱜ ᱠᱟᱛᱷᱟ ᱢᱮᱱᱚᱜ ᱠᱟᱱᱟ᱾ ᱥᱩᱯᱨᱤᱢ ᱠᱳᱨᱴ ᱠᱷᱚᱱᱟᱜ ᱢᱤᱫᱴᱮᱱ ᱚᱨᱰᱟᱨ ᱦᱮᱡ ᱟᱠᱟᱱᱟ, ᱚᱱᱟ ᱫᱚ ᱯᱨᱚᱛᱛᱮᱠᱴᱤ ᱥᱴᱮᱴ ᱜᱮ ᱮᱢ ᱟᱠᱟᱫ ᱠᱚᱣᱟᱭ, ᱯᱨᱚᱛᱛᱮᱠᱴᱤ ᱥᱴᱮᱴ ᱨᱮᱜᱮ ᱵᱷᱮᱡᱟ ᱟᱠᱟᱫᱟ, ᱡᱟᱦᱟᱸ ᱫᱚ ST ᱠᱚ ᱪᱮᱛᱟᱱ ᱨᱮ᱾ ᱢᱟᱱᱮ ᱟᱵᱚ ᱵᱚᱱ ᱵᱟᱲᱟᱭᱟ, ᱟᱹᱰᱤ ᱟᱭᱢᱟ ᱦᱚᱲ ᱵᱚᱱ ᱵᱟᱲᱟᱭᱟ, ᱟᱭᱢᱟ ᱦᱚᱲ ᱫᱚ ᱦᱚᱭᱛᱳ ᱵᱟᱝ ᱦᱚᱸᱵᱚᱱ ᱵᱟᱲᱟᱭ ᱫᱟᱲᱮᱭᱟᱜᱼᱟ, OBC ᱠᱚᱫᱚ ᱠᱨᱤᱢᱤ ᱞᱮᱭᱟᱨ ᱢᱮᱱᱟᱜ ᱛᱟᱠᱚᱣᱟ᱾ ᱢᱮᱱᱠᱷᱟᱱ ᱟᱵᱚ ST SC ᱨᱮᱫᱚ ᱠᱨᱤᱢᱤ ᱞᱮᱭᱟᱨ ᱵᱟᱹᱱᱩᱜᱼᱟ᱾ ᱱᱚᱣᱟ ᱠᱟᱛᱷᱟ ᱱᱤᱛ ᱫᱚ ᱥᱩᱯᱨᱤᱢ ᱠᱳᱨᱴ ᱠᱷᱚᱱᱟᱜ ᱞᱟᱹᱭᱚᱜ ᱠᱟᱱᱟ ᱥᱮ ᱚᱨᱰᱟᱨ ᱡᱟᱹᱨᱤ ᱠᱟᱱᱟ ᱡᱮ ST SC ᱪᱮᱛᱟᱱ ᱨᱮᱦᱚᱸ ᱠᱨᱤᱢᱤ ᱞᱮᱭᱟᱨ ᱞᱟᱹᱜᱩᱜ ᱢᱟ᱾ ᱚᱠᱟ ᱞᱮᱠᱟᱢ ᱧᱮᱞ ᱮᱫᱟ ᱱᱚᱣᱟ? ᱱᱚᱣᱟ ᱦᱚᱸ, ᱱᱚᱣᱟ 2026 16 ᱡᱟᱱᱩᱣᱟᱨᱤ ᱦᱤᱞᱳᱜ ᱥᱩᱯᱨᱤᱢ ᱠᱳᱨᱴ, ᱚᱥᱣᱤᱱ ᱠᱩᱢᱟᱨ ᱩᱯᱟᱫᱽᱫᱷᱟᱭ ᱵᱚᱞᱛᱮ ᱢᱤᱫᱴᱮᱱ ᱮᱰᱵᱷᱳᱠᱮᱴ, ᱩᱱᱤ ᱥᱩᱯᱨᱤᱢ ᱠᱳᱨᱴ ᱨᱮ ᱢᱤᱫᱴᱮᱱ ᱭᱟᱪᱤᱠᱟᱭ ᱫᱟᱭᱮᱨ ᱞᱮᱫᱟ, ᱡᱟᱦᱟᱸ ᱨᱮᱫᱚ SC ST, ᱵᱤᱥᱮᱥ ᱠᱚᱨᱮ ᱟᱵᱚ ᱵᱟᱰᱟᱭᱟᱵᱚᱱ ᱡᱮ SC ST ᱨᱮᱭᱟᱜ ᱡᱟᱦᱟᱸ ᱨᱤᱡᱟᱨᱵᱷᱮᱥᱚᱱ ᱠᱳᱴᱟ ᱢᱮᱱᱟᱜᱼᱟ, ᱱᱚᱣᱟ ᱨᱮᱫᱚ ᱠᱨᱤᱢᱤ ᱞᱮᱭᱟᱨ ᱠᱚ ᱵᱟᱨᱦᱮ ᱢᱮᱱᱟᱜᱼᱟ, ᱠᱟᱨᱚᱱ ᱩᱱᱠᱩᱣᱟᱜ ᱛᱚᱠᱷᱚᱱ ᱡᱚᱠᱷᱚᱱ ᱥᱚᱝᱵᱤᱫᱷᱟᱱ ᱠᱚ ᱵᱮᱱᱟᱣ ᱛᱚᱠᱷᱚᱱ ᱨᱮᱜᱮ ᱩᱱᱠᱩ ᱫᱚ ᱱᱚᱣᱟ ᱠᱷᱚᱱ ᱵᱟᱨᱦᱮ ᱨᱮᱠᱚ ᱫᱚᱦᱚ ᱟᱠᱟᱫ ᱛᱟᱦᱮᱱᱟ, ᱠᱟᱨᱚᱱ ᱩᱱᱠᱩ ᱠᱚ ᱢᱚᱱᱮ ᱟᱠᱟᱫᱟ ᱡᱮ ᱵᱷᱮᱫᱽ ᱵᱷᱟᱣ ᱡᱟᱦᱟᱸ ᱦᱩᱭᱩᱜᱼᱟ, ᱵᱤᱥᱮᱥ ᱠᱚᱨᱮ ᱡᱟᱹᱛᱤᱜᱚᱛᱚ ᱡᱟᱦᱟᱸ ᱵᱷᱮᱫᱽ ᱵᱷᱟᱣ ᱠᱟᱱᱟ, ᱚᱱᱟ ᱫᱚ ᱠᱤᱥᱟᱹᱬ ᱦᱚᱲ ᱠᱟᱱ ᱠᱷᱟᱹᱛᱤᱨ ᱛᱮ ᱩᱱᱤ ᱥᱟᱛᱮ ᱫᱚ ᱡᱟᱹᱛᱤᱜᱚᱛᱚ ᱵᱷᱮᱫᱽ ᱵᱷᱟᱣ ᱵᱟᱝ ᱦᱩᱭᱩᱜᱼᱟ, ᱟᱨ ᱢᱤᱫᱴᱮᱱ ᱨᱮᱸᱜᱮᱡ ᱦᱚᱲ ᱠᱟᱱᱟᱭ ᱚᱱᱟ ᱠᱷᱟᱹᱛᱤᱨ ᱛᱮ ᱩᱱᱤ ᱥᱟᱛᱮ ᱡᱟᱹᱛᱤᱜᱚᱛᱚ ᱵᱷᱮᱫᱽ ᱵᱷᱟᱣ ᱦᱩᱭᱩᱜᱼᱟ, ᱱᱚᱝᱠᱟᱱᱟᱜ ᱫᱚ ᱵᱤᱥᱚᱭ ᱫᱚ ᱵᱟᱝ ᱠᱟᱱᱟ᱾ ᱡᱟᱹᱛᱤ ᱜᱮ ᱯᱷᱮᱠᱴᱚᱨ ᱠᱟᱱᱟ, ᱡᱟᱹᱛᱤ ᱠᱷᱟᱹᱛᱤᱨ ᱛᱮᱜᱮ ᱵᱷᱮᱫᱽ ᱵᱷᱟᱣ ᱦᱩᱭᱩᱜᱼᱟ᱾ ᱪᱟᱦᱮ ᱩᱱᱤ ᱢᱤᱫᱴᱮᱱ ᱦᱚᱲ, ᱪᱟᱦᱮ ᱡᱟᱦᱟᱸ ᱛᱤᱱᱟᱹᱜ ᱜᱮ ᱴᱟᱠᱟ ᱯᱚᱭᱥᱟ ᱛᱟᱦᱮᱱ ᱥᱮ ᱡᱟᱦᱟᱸ ᱛᱤᱱᱟᱹᱜ ᱜᱮ ᱥᱤᱠᱠᱷᱟ ᱚᱨᱡᱚᱱ ᱠᱟᱜᱼᱟᱭ, ᱠᱤᱱᱛᱩ ᱩᱱᱤ ᱚᱠᱟ ᱡᱟᱹᱛᱤ ᱨᱮᱱ ᱠᱟᱱᱟᱭ, ᱱᱚᱜᱼᱚ ᱱᱚᱣᱟ ᱠᱚ ᱧᱮᱞ ᱠᱟᱛᱮ ᱜᱮ ᱩᱱᱤ ᱥᱟᱛᱮ ᱠᱚ ᱵᱷᱮᱫᱽ ᱵᱷᱟᱣ ᱠᱚ᱾ ᱛᱚ ᱱᱚᱣᱟ ᱤᱫᱤ ᱠᱟᱛᱮ ᱜᱮ 16 ᱡᱟᱱᱩᱣᱟᱨᱤ ᱥᱩᱯᱨᱤᱢ ᱠᱳᱨᱴ ᱨᱮ ᱢᱤᱫᱴᱮᱱ ᱵᱷᱟᱨᱚᱛ ᱫᱤᱥᱚᱢ ᱨᱮᱱᱟᱜ ᱯᱨᱚᱛᱛᱮᱠᱴᱤ ᱥᱴᱮᱴ ᱜᱚᱵᱷᱚᱨᱱᱢᱮᱱᱴ ᱢᱤᱫᱴᱮᱱ ᱪᱤᱴᱷᱤ ᱥᱟᱠᱟᱢ ᱥᱮ ᱱᱳᱴᱤᱥ ᱮ ᱠᱩᱞ ᱟᱠᱟᱫ ᱠᱚᱣᱟ, ᱮᱵᱚᱝ ᱠᱮᱱᱫᱨᱚ ᱥᱚᱨᱠᱟᱨ ᱦᱚᱸᱭ ᱠᱩᱞ ᱟᱠᱟᱫᱮᱭᱟ ᱡᱮ 6 ᱥᱚᱯᱛᱟᱦ ᱵᱷᱤᱛᱨᱤ ᱨᱮ ᱟᱯᱮ ᱤᱧ ᱚᱞ ᱠᱟᱛᱮ ᱨᱤᱯᱳᱨᱴ ᱤᱢᱟᱹᱧ ᱯᱮ ᱡᱮ ᱟᱯᱮᱭᱟᱜ ᱥᱴᱮᱴ ᱨᱮ ᱥᱮ ᱠᱮᱱᱫᱨᱚ ᱫᱚ ᱡᱮ ᱫᱤᱥᱚᱢ ᱨᱮ ᱠᱨᱤᱢᱤ ᱞᱮᱭᱟᱨ ᱞᱟᱹᱜᱩᱜᱼᱟ ᱥᱮ ᱵᱟᱝ᱾ ᱮᱵᱟᱨᱮ ᱱᱚᱣᱟ 6 ᱥᱚᱯᱛᱟᱦ ᱡᱮᱦᱮᱛᱩ ᱴᱟᱭᱤᱢ ᱮ ᱮᱢ ᱠᱟᱜ ᱠᱚᱣᱟ, ᱮᱵᱟᱨᱮ ᱟᱵᱚ ᱡᱮᱦᱮᱛᱩ ᱯᱚᱥᱪᱤᱢ ᱵᱚᱝᱜᱚ ᱨᱮᱱ ᱠᱟᱱᱟ ᱵᱚᱱ, ᱯᱚᱥᱪᱤᱢ ᱵᱚᱝᱜᱚ ᱨᱮᱱ ᱜᱚᱵᱷᱚᱨᱱᱢᱮᱱᱴ ᱦᱟᱸᱜ ᱱᱚᱣᱟ ᱪᱮᱫ ᱚᱞ ᱠᱟᱛᱮ ᱮ ᱠᱩᱞ ᱫᱟᱭ, ᱚᱱᱟ ᱦᱤᱥᱟᱹᱵ ᱛᱮ ᱥᱩᱯᱨᱤᱢ ᱠᱳᱨᱴ ᱦᱤᱡᱩᱜ ᱠᱟᱱ ᱫᱤᱱ ᱨᱮ ᱱᱚᱣᱟ ᱠᱨᱤᱢᱤ ᱞᱮᱭᱟᱨ ᱤᱫᱤ ᱠᱟᱛᱮ ᱟᱭᱟᱜ ᱵᱮᱧᱪ ᱨᱮ ᱢᱤᱫᱴᱮᱱ ᱥᱩᱱᱣᱟᱭ ᱠᱚᱨᱟᱣᱟᱭ ᱥᱮ ᱡᱟᱡᱽᱢᱮᱱᱴ ᱮ ᱮᱢᱚᱜᱼᱟᱭ᱾ ᱠᱤᱱᱛᱩ ᱤᱧ ᱫᱩᱧ ᱢᱚᱱᱮᱭᱟ ᱡᱮ ᱱᱚᱣᱟ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱢᱚᱫᱽᱫᱷᱮ ᱨᱮᱜᱮ ᱡᱷᱚᱜᱽᱲᱟ ᱟᱹᱪᱩᱨ ᱨᱮᱱᱟᱜ ᱢᱤᱫᱴᱮᱱ ᱪᱚᱠᱨᱟᱱᱛᱚ᱾ ᱪᱮᱫᱟᱜ ᱥᱮ ᱟᱵᱚ ᱵᱚᱱ ᱵᱟᱰᱟᱭᱟ ᱡᱮ ᱱᱤᱛ ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱠᱚᱜᱮ ᱚᱞᱚᱜ ᱯᱟᱲᱦᱟᱜ ᱢᱟᱫᱽᱫᱷᱚᱢ ᱛᱮ ᱢᱤᱫᱴᱮᱱ ᱢᱚᱡᱽ ᱡᱟᱭᱜᱟ ᱨᱮᱠᱚ ᱥᱮᱴᱮᱨ ᱟᱠᱟᱱᱟ, ᱠᱤᱪᱷᱩ ᱴᱟᱠᱟ ᱠᱚ ᱨᱳᱡᱽᱜᱟᱨ ᱫᱟᱲᱮ ᱟᱠᱟᱫ ᱛᱟᱵᱚᱱᱟ, ᱱᱩᱠᱩ ᱠᱚ ᱡᱟᱛᱮ ᱨᱮᱸᱜᱮᱡ ᱦᱚᱲ ᱴᱷᱮᱱ ᱠᱷᱚᱱ ᱜᱮᱫ ᱜᱟᱱᱚᱜ ᱢᱟ᱾ ᱩᱱᱠᱩ ᱱᱚᱝᱠᱟ ᱠᱚ ᱯᱨᱚᱪᱟᱨ ᱮᱫᱟ ᱵᱟᱝᱢᱟ ᱱᱩᱠᱩ ᱠᱚ ᱠᱷᱟᱹᱛᱤᱨ ᱛᱮ ᱨᱮᱸᱜᱮᱡ ᱦᱚᱲ ᱠᱟᱹᱢᱤ ᱨᱮ ᱥᱩᱡᱳᱜᱽ ᱵᱟᱠᱚ ᱧᱟᱢ ᱮᱫᱟ, ᱚᱞᱚᱜ ᱯᱟᱲᱦᱟᱜ ᱨᱮ ᱥᱩᱡᱳᱜᱽ ᱵᱟᱠᱚ ᱧᱟᱢ ᱮᱫᱟ᱾ ᱡᱚᱵᱠᱤ ᱟᱵᱚ ᱵᱚᱱ ᱵᱟᱰᱟᱭᱟ ᱱᱤᱛ ᱦᱚᱸ ᱡᱩᱫᱤ ᱥᱴᱮᱴ ᱜᱚᱵᱷᱚᱨᱱᱢᱮᱱᱴ ᱥᱮ ᱥᱮᱱᱴᱨᱟᱞ ᱜᱚᱵᱷᱚᱨᱱᱢᱮᱱᱴ ᱵᱚᱱ ᱧᱮᱞ, ᱛᱚ ᱜᱟᱫᱟ ᱜᱟᱫᱟ ᱵᱷᱮᱠᱮᱱᱥᱤ ᱥᱤᱴ ᱮᱠᱷᱚᱱᱳ ᱠᱷᱟᱹᱞᱤ ᱢᱮᱱᱟᱜᱼᱟ, ᱯᱚᱲᱮ ᱵᱟᱥᱟᱜ ᱠᱟᱱᱟ, ᱠᱷᱟᱹᱞᱤ ᱜᱮᱛᱟ ᱵᱚᱱᱟ᱾ ᱚᱱᱟ ᱠᱚᱱᱵᱷᱟᱨᱴ ᱠᱟᱛᱮ ᱡᱮᱱᱟᱨᱮᱞ ᱠᱚ ᱠᱚᱱᱵᱷᱟᱨᱴ ᱮᱫ ᱛᱟᱵᱚᱱᱟ ᱠᱚ, ᱟᱨ ᱟᱠᱚᱨᱮᱱ ᱦᱚᱲ ᱜᱮ ᱚᱸᱰᱮ ᱠᱚ ᱫᱩᱲᱩᱵᱮᱫ ᱠᱚᱣᱟ᱾ ᱟᱫᱚ ᱡᱩᱫᱤ ᱱᱚᱝᱠᱟᱱ ᱠᱨᱤᱢᱤ ᱞᱮᱭᱟᱨ ᱞᱟᱹᱜᱩ ᱠᱟᱛᱮ ᱟᱵᱚᱨᱮᱱ ᱦᱚᱲ ᱵᱟᱫ ᱵᱟᱝ ᱠᱟᱛᱮ ᱡᱩᱫᱤ ᱩᱱᱠᱩᱣᱟᱜ ᱥᱚᱫᱤᱪᱪᱷᱟ ᱱᱚᱣᱟ ᱜᱮ ᱠᱟᱱ ᱡᱮ ᱨᱮᱸᱜᱮᱡ ᱦᱚᱲ ᱟᱵᱚ ᱚᱱᱟ ᱡᱟᱭᱜᱟ ᱨᱮᱵᱚᱱ ᱟᱹᱜᱩ ᱠᱚᱣᱟ, ᱛᱟᱦᱚᱞᱮ ᱡᱟᱦᱟᱸ ᱛᱤᱱᱟᱹᱜ ᱯᱷᱟᱸᱠᱟ ᱥᱤᱴ ᱢᱮᱱᱟᱜᱼᱟ ᱚᱱᱟᱨᱮ ᱩᱱᱠᱩ ᱨᱮᱸᱜᱮᱡ ᱦᱚᱲ ᱵᱷᱚᱨᱟᱣ ᱠᱚᱯᱮ, ᱮᱯᱚᱭᱮᱱᱴᱢᱮᱱᱴ ᱠᱚᱯᱮ, ᱚᱠᱚᱭᱴᱟᱜ ᱟᱹᱫᱤᱵᱟᱹᱥᱤ ᱜᱮ ᱵᱟᱭ ᱢᱮᱱᱟ ᱡᱮ ᱵᱟᱝ᱾ ᱛᱚ ᱱᱚᱣᱟ ᱫᱚ ᱢᱤᱫᱴᱮᱡ ᱫᱟᱞ ᱛᱟᱯᱟᱢ, ᱢᱟᱱᱮ ᱱᱤᱡᱮᱫᱮᱨ ᱢᱚᱫᱽᱫᱷᱮ ᱨᱮ ᱯᱷᱩᱴ ᱰᱟᱞᱚ ᱨᱟᱡᱽ, ᱢᱟᱱᱮ ᱯᱷᱩᱴ ᱰᱟᱞᱟᱣ ᱠᱟᱛᱮ ᱟᱵᱚ ᱠᱚ ᱛᱟᱯᱟᱢ ᱦᱚᱪᱚ ᱵᱚᱱᱟ ᱠᱚ, ᱚᱱᱟ ᱨᱮᱱᱟᱜ ᱢᱤᱫᱴᱮᱡ ᱥᱚᱲᱭᱚᱱᱛᱨᱚ ᱠᱟᱱᱟ᱾ ᱟᱫᱚ ᱱᱚᱜᱼᱚ ᱱᱚᱣᱟ ᱠᱚ ᱤᱭᱟᱹ ᱨᱮᱦᱚᱸ ᱧᱮᱞᱚᱜ ᱠᱟᱱᱟ ᱡᱮ ᱡᱟᱦᱟᱸᱭ ᱟᱢᱮᱢ ᱞᱟᱹᱭ ᱠᱮᱫ ᱜᱮᱭᱟ, ᱡᱟᱦᱟᱸᱭ ᱚᱸᱰᱮ ᱥᱩᱯᱨᱤᱢ ᱠᱳᱨᱴ ᱨᱮ PIL ᱮ ᱫᱟᱹᱠᱷᱤᱞ ᱟᱠᱟᱫ ᱛᱟᱦᱮᱸᱫ, ᱩᱱᱤ ᱢᱤᱫᱴᱮᱱ ᱵᱟᱢᱵᱲᱮ ᱠᱟᱱᱟᱭ᱾ ᱟᱨ ᱥᱩᱯᱨᱤᱢ ᱠᱳᱨᱴ ᱨᱮᱦᱚᱸ ᱟᱵᱚ ᱵᱚᱱ ᱵᱟᱲᱟᱭᱟ, ᱢᱮᱠᱥᱤᱢᱟᱢ ᱜᱮ ᱡᱟᱦᱟᱸᱭ ᱠᱚ ᱚᱸᱰᱮᱱ ᱠᱚ ᱥᱩᱯᱨᱤᱢ ᱠᱳᱨᱴ ᱨᱮᱱ ᱪᱤᱯ ᱡᱟᱥᱴᱤᱥ ᱠᱚ ᱛᱟᱦᱮᱱᱟ, ᱱᱩᱠᱩ ᱠᱚ ᱵᱟᱢᱵᱲᱮ ᱠᱚ ᱦᱩᱭᱩᱜᱼᱟ᱾ ᱟᱫᱚ ᱵᱟᱢᱵᱲᱮ ᱦᱚᱛᱮᱡ ᱛᱮᱜᱮ ᱠᱤ ᱱᱚᱜᱼᱚ ᱱᱚᱣᱟ ᱠᱚ ᱥᱴᱮᱯ ᱪᱟᱬ ᱪᱟᱬ ᱦᱟᱛᱟᱜ ᱠᱟᱱᱟ? ᱵᱟᱫ ᱵᱟᱹᱠᱤ ᱠᱮᱥ ᱢᱚᱛᱚ ᱟᱹᱰᱤ ᱫᱤᱱ ᱠᱷᱚᱱᱟᱜ ᱯᱮᱱᱰᱤᱝ ᱛᱟᱦᱮᱱ ᱠᱟᱱᱟ᱾ ᱟᱨᱦᱚᱸ ᱞᱟᱹᱴᱩ ᱞᱟᱹᱴᱩ ᱠᱮᱥ ᱢᱮᱱᱟᱜᱼᱟ, ᱟᱨᱦᱚᱸ ᱟᱹᱰᱤ ᱩᱛᱟᱹᱨ ᱢᱟᱱᱮ ᱵᱤᱥᱚᱭ ᱛᱮ ᱚᱸᱰᱮ ᱥᱩᱯᱨᱤᱢ ᱠᱳᱨᱴ ᱨᱮ ᱠᱮᱥ ᱠᱚ ᱪᱟᱞᱟᱣ ᱠᱟᱱᱟ, ᱢᱟᱱᱮ ᱥᱤᱠᱠᱷᱚᱠ ᱵᱷᱚᱨᱛᱤ ᱮᱢᱟᱱ ᱛᱮᱢᱟᱱ ᱟᱨᱦᱚᱸ ᱮᱴᱟᱜ ᱠᱚ ᱠᱮᱥ ᱠᱚ᱾ ᱢᱮᱱᱠᱷᱟᱱ ᱱᱚᱣᱟ ᱨᱮᱫᱚ ᱡᱚᱠᱷᱚᱱ ᱜᱮ ᱢᱤᱫᱴᱮᱱ ᱵᱟᱢᱵᱲᱮ ᱥᱩᱯᱨᱤᱢ ᱠᱳᱨᱴ ᱨᱮ ᱚᱱᱠᱟ PIL ᱮ ᱫᱟᱹᱠᱷᱤᱞ ᱫᱟ, ᱚᱱᱟ ᱨᱮᱱᱟᱜ ᱚᱰᱟᱨ ᱠᱚᱯᱤ ᱚᱸᱰᱮ ᱠᱷᱚᱱᱟᱜ ᱥᱟᱨᱠᱩᱞᱮᱴ ᱩᱛᱟᱹᱨᱚᱜ ᱠᱟᱱᱟ ᱫᱤᱥᱚᱢ ᱫᱤᱥᱚᱢ ᱨᱮ᱾ ᱪᱮᱫ ᱤᱱᱴᱟᱨᱮᱥᱴ ᱛᱟᱦᱮᱸ ᱫᱟᱲᱮᱭᱟᱜ ᱛᱟᱠᱚᱣᱟ ᱱᱩᱠᱩ ᱵᱟᱢᱵᱲᱮ ᱠᱚᱣᱟᱜ? ᱟᱵᱚ ᱵᱚᱱ ᱵᱟᱲᱟᱭᱟ ᱡᱮ ᱥᱩᱯᱨᱤᱢ ᱠᱳᱨᱴ ᱨᱮ ᱡᱟᱦᱟᱸ ᱛᱤᱱᱟᱹᱜ ᱜᱮ ᱡᱟᱡᱽ ᱠᱚ ᱱᱤᱭᱩᱠᱛᱚᱜᱼᱟ ᱠᱚ, ᱩᱱᱠᱩ ᱠᱚᱞᱮᱡᱤᱭᱟᱢ ᱢᱟᱫᱽᱫᱷᱚᱢ ᱛᱮᱠᱚ ᱱᱤᱭᱩᱠᱛᱚᱜᱼᱟ᱾ ᱮᱵᱚᱝ ᱚᱱᱟ ᱦᱚᱸ ᱠᱤᱪᱷᱩ ᱯᱚᱨᱤᱵᱟᱨ ᱨᱮᱱ ᱡᱟᱡᱽ ᱜᱮ ᱟᱵᱟᱨ, ᱢᱟᱱᱮ, ᱡᱟᱡᱽ ᱨᱮᱱ ᱜᱤᱫᱽᱨᱟᱹ ᱜᱮ ᱡᱟᱡᱽ ᱮ ᱡᱩᱛᱩᱜ ᱠᱟᱱᱟ᱾ ᱮᱵᱚᱝ ᱡᱟᱦᱟᱸᱭ ᱠᱚ ᱡᱟᱡᱽ ᱠᱚ ᱡᱩᱛᱩᱜ ᱠᱟᱱᱟ ᱠᱚ, ᱱᱩᱠᱩ ᱠᱤᱱᱛᱩ, ᱢᱟᱱᱮ, ᱡᱚᱠᱷᱚᱱ ᱠᱷᱚᱱ ᱱᱚᱣᱟ ᱫᱤᱥᱚᱢ ᱯᱷᱩᱨᱜᱟᱹᱞ ᱠᱟᱛᱮ ᱥᱚᱝᱵᱤᱫᱷᱟᱱ ᱞᱟᱹᱜᱩ ᱟᱠᱟᱱᱟ, ᱮᱵᱚᱝ ᱚᱱᱟ ᱥᱚᱝᱵᱤᱫᱷᱟᱱ ᱞᱟᱹᱜᱩ ᱥᱟᱶ ᱥᱟᱶᱛᱮ SC ST ᱠᱚ ᱮᱛᱚᱦᱚᱵ ᱨᱮᱫᱚ SC ST, ᱯᱚᱨᱮ OBC ᱟᱨ EWS ᱠᱚ ᱨᱤᱡᱟᱨᱵᱷᱮᱥᱚᱱ ᱠᱚ ᱧᱟᱢ ᱠᱮᱫᱟ᱾ ᱠᱷᱟᱥ ᱠᱟᱨ SC ST ᱡᱚᱠᱷᱚᱱ ᱥᱚᱝᱵᱤᱫᱷᱟᱱ ᱞᱟᱹᱜᱩ ᱥᱟᱶ ᱛᱮᱜᱮ ᱨᱤᱡᱟᱨᱵᱷᱮᱥᱚᱱ ᱠᱚ ᱧᱟᱢ ᱠᱟᱫᱟ, ᱛᱚᱠᱷᱚᱱ ᱠᱷᱚᱱ ᱜᱮ ᱱᱩᱠᱩᱣᱟᱜ ᱫᱚ ᱯᱷᱳᱠᱟᱥ ᱫᱚ ᱱᱚᱣᱟ ᱜᱮ ᱛᱟᱦᱮᱸ ᱠᱟᱱᱟ, ᱥᱮ ᱡᱟᱦᱟᱸ ᱞᱮᱠᱟ ᱠᱟᱛᱮ ᱜᱮ ᱦᱩᱭᱩᱜ, ᱨᱤᱡᱟᱨᱵᱷᱮᱥᱚᱱ ᱵᱚᱱ ᱪᱟᱵᱟᱭᱟᱵᱚᱱ᱾ ᱱᱩᱠᱩ ᱫᱚ ᱨᱤᱡᱟᱨᱵᱷᱮᱥᱚᱱ ᱪᱟᱵᱟ ᱨᱮᱱᱟᱜ ᱠᱟᱨᱚᱱ ᱫᱚ ᱦᱩᱭᱩᱜ ᱠᱟᱱᱟ, ᱪᱮᱫᱟᱜ ᱠᱚ ᱪᱟᱵᱟ ᱠᱚ ᱪᱟᱹᱭᱫᱟ? ᱠᱟᱨᱚᱱ ᱚᱠᱟ ᱴᱷᱮᱡ ᱪᱚ ᱵᱟᱝ ᱚᱠᱟ ᱴᱷᱮᱡ ᱩᱱᱠᱩ ᱟᱵᱚ ᱠᱟᱹᱴᱤᱡ ᱠᱚ ᱢᱚᱱᱮ ᱵᱚᱱᱟ, ᱡᱮ ᱟᱵᱚ ᱚᱛ ᱨᱮ ᱫᱩᱲᱩᱵ ᱦᱚᱲ ᱛᱮᱦᱮᱧ ᱱᱚᱣᱟ ᱨᱤᱡᱟᱨᱵᱷᱮᱥᱚᱱ ᱢᱟᱫᱽᱫᱷᱚᱢ ᱛᱮ ᱪᱮᱭᱟᱨ ᱨᱮᱵᱚᱱ ᱫᱩᱲᱩᱵᱚᱜ ᱠᱟᱱᱟ, ᱩᱱᱠᱩ ᱚᱱᱟ ᱵᱟᱠᱚ ᱥᱟᱦᱟᱣ ᱫᱟᱲᱮᱭᱟᱜ ᱠᱟᱱᱟ᱾ ᱚᱛᱚᱭᱮᱵ ᱡᱟᱦᱟᱸ ᱨᱤᱡᱟᱨᱵᱷᱮᱥᱚᱱ ᱨᱮᱱᱟᱜ ᱥᱤᱲᱤ ᱛᱮ ᱫᱮᱡ ᱠᱟᱛᱮ ᱟᱵᱚ ᱚᱱᱟ ᱢᱟᱹᱪᱤ ᱨᱮ ᱥᱮᱴᱮᱨ ᱠᱟᱛᱮ ᱟᱵᱚᱨᱮᱱ ᱦᱚᱲ ᱠᱚ ᱫᱩᱲᱩᱵᱚᱜ ᱠᱟᱱᱟ, ᱚᱱᱟ ᱥᱤᱲᱤ ᱜᱮ ᱨᱟᱹᱯᱩᱫ ᱨᱮᱱᱟᱜ ᱱᱩᱠᱩᱣᱟᱜ ᱯᱚᱨᱤᱠᱚᱞᱯᱚᱱᱟ ᱢᱮᱱᱟᱜᱼᱟ᱾ ᱡᱟᱦᱟᱸᱭ ᱚᱥᱣᱤᱱᱤ ᱠᱩᱢᱟᱨ ᱩᱯᱟᱫᱽᱫᱷᱟᱭ PIL ᱮ ᱫᱟᱭᱮᱨ ᱫᱟ ᱥᱩᱯᱨᱤᱢ ᱠᱳᱨᱴ ᱨᱮ, ᱟᱪᱪᱷᱟ, ᱚᱠᱚᱭ ST ᱠᱚ ᱪᱟᱹᱭ ᱟᱠᱟᱫᱟ ᱡᱮ ᱟᱞᱮ SC ᱟᱜ, ST ᱟᱜ ᱨᱤᱡᱟᱨᱵᱷᱮᱥᱚᱱ ᱨᱮ ᱠᱨᱤᱢᱤᱱᱟᱞ ᱞᱟᱹᱜᱩᱜ ᱢᱟ? ᱦᱳᱭ, ᱚᱱᱟ ᱠᱟᱛᱷᱟ ᱫᱚ᱾ ᱚᱠᱚᱭ ᱦᱚᱸ ST ᱵᱟᱝ ᱠᱚ ᱠᱷᱚᱡᱚᱜ ᱠᱟᱱᱟ, ᱢᱤᱫᱴᱮᱱ ᱵᱟᱢᱵᱲᱮᱭ ᱠᱷᱚᱡᱚᱜ ᱠᱟᱱᱟ᱾ ᱦᱮᱸ᱾ ᱩᱱᱤ ᱪᱤᱠᱟᱛᱮ ᱩᱱᱟᱹᱜ ᱦᱤᱛᱟᱹᱭᱥᱤ ᱦᱩᱭ ᱫᱟᱲᱮᱭᱟᱜᱼᱟ ᱩᱱᱠᱩ ᱨᱮᱸᱜᱮᱡ ᱦᱚᱲ ᱤᱫᱤ ᱠᱟᱛᱮ, ᱡᱮ ᱱᱚᱝᱠᱟᱭ ᱪᱤᱱᱛᱟᱹ ᱵᱷᱟᱵᱽᱱᱟ ᱜᱚᱫ ᱠᱮᱫᱟ? ᱮᱠᱫᱚᱢ᱾ ᱟᱨ ᱥᱩᱯᱨᱤᱢ ᱠᱳᱨᱴ ᱨᱮ PIL ᱮ ᱫᱟᱹᱠᱷᱤᱞ ᱠᱮᱫᱟ᱾ ᱱᱚᱣᱟ ᱫᱚ ᱟᱹᱫᱤᱵᱟᱹᱥᱤ ᱵᱟᱝ ᱠᱚ ᱠᱷᱚᱡᱚᱜ ᱠᱟᱱᱟ᱾ ᱚᱱᱮ ᱚᱱᱟᱜᱮ, ᱡᱩᱫᱤ ᱠᱚ ᱠᱷᱚᱡ ᱞᱮᱱᱠᱷᱟᱡ, ᱛᱟᱦᱚᱞᱮ ᱦᱚᱸ ᱢᱤᱫᱴᱮᱡ ᱵᱩᱡᱩᱜᱚᱜᱼᱟ ᱡᱮ ᱟᱹᱫᱤᱵᱟᱹᱥᱤ ᱜᱮᱠᱚ ᱠᱷᱚᱡᱚᱜ ᱠᱟᱱᱟ ᱠᱚ᱾ ᱱᱚᱰᱮ ᱫᱚ ᱚᱠᱚᱭ ᱟᱹᱫᱤᱵᱟᱹᱥᱤ ᱜᱮ ᱵᱟᱠᱚ ᱠᱷᱚᱡᱚᱜ ᱠᱟᱱᱟ ᱡᱮ ᱟᱞᱮ ᱟᱹᱫᱤᱵᱟᱹᱥᱤᱭᱟᱜ ᱨᱤᱡᱟᱨᱵᱷᱮᱥᱚᱱ ᱨᱮ ᱠᱨᱤᱢᱤᱱᱟᱞ ᱞᱟᱹᱜᱩᱜ ᱢᱟ ᱥᱮ ᱟᱞᱮ ᱞᱮ ᱵᱚᱧᱪᱤᱛᱚᱜ ᱠᱟᱱᱟ᱾ ᱡᱩᱫᱤ ᱡᱟᱦᱟᱸᱭ ᱠᱟᱥᱴ, ᱟᱹᱫᱤᱵᱟᱹᱥᱤ ᱡᱚᱱᱚᱜᱳᱥᱴᱷᱤ ᱢᱚᱫᱽᱫᱷᱮ ᱨᱮ ᱡᱟᱦᱟᱸᱭ ᱡᱩᱫᱤ ᱠᱚ ᱛᱟᱭᱱᱚᱢᱚᱜ ᱠᱟᱱ, ᱛᱟᱦᱚᱞᱮ ᱥᱚᱨᱠᱟᱨ ᱩᱱᱠᱩ ᱠᱚ ᱞᱟᱦᱟ ᱨᱮᱱᱟᱜ ᱮᱴᱟᱜ ᱯᱨᱚᱥᱮᱥ ᱞᱟᱹᱜᱩ ᱫᱟᱲᱮᱭᱟᱜᱼᱟᱭ᱾ ᱠᱨᱤᱢᱤᱱᱟᱞ ᱞᱟᱹᱜᱩ ᱠᱟᱛᱮ ᱚᱠᱟ ᱴᱷᱮᱱ ᱪᱚ ᱵᱟᱝ ᱚᱠᱟ ᱴᱷᱮᱱ, ᱚᱱᱮ ᱡᱮᱢᱚᱱ ᱢᱮᱱ ᱠᱮᱫᱟ ᱡᱮ ᱠᱤᱥᱟᱹᱬ ᱡᱟᱦᱟᱸ ᱠᱤᱪᱷᱩ ᱟᱵᱚ ᱦᱚᱲ ᱡᱟᱦᱟᱸᱭ ᱠᱚ ᱠᱤᱥᱟᱹᱬ ᱠᱚ ᱦᱩᱭ ᱠᱟᱱᱟ, ᱵᱤᱵᱷᱤᱱᱱᱚ ᱤᱭᱩᱱᱤᱵᱷᱟᱨᱥᱤᱴᱤ ᱠᱚᱨᱮ ᱠᱚ ᱪᱟᱞᱟᱣ ᱫᱟᱲᱮ ᱟᱠᱟᱫ ᱛᱟᱵᱚᱱᱟ, ᱢᱤᱫᱴᱮᱱ ᱢᱚᱡᱽ ᱡᱟᱭᱜᱟ ᱨᱮᱠᱚ ᱪᱟᱞᱟᱣ ᱫᱟᱲᱮ ᱟᱠᱟᱫ ᱛᱟᱦᱮᱱᱟ, ᱡᱟᱦᱟᱸᱭ ᱠᱚ ᱴᱷᱮᱱ ᱠᱷᱚᱱ ᱱᱚᱝᱠᱟᱱᱟᱜ ᱟᱹᱫᱤᱵᱟᱹᱥᱤᱣᱟᱜ ᱵᱤᱨᱳᱫᱷ ᱨᱮ ᱵᱤᱵᱷᱤᱱᱱᱚ ᱫᱷᱚᱨᱚᱱ ᱨᱮᱱᱟᱜ ᱡᱟᱦᱟᱸ ᱱᱤᱛᱤ ᱠᱚ ᱵᱮᱱᱟᱜ ᱠᱟᱱᱟ, ᱩᱱᱠᱩ ᱚᱱᱟ ᱠᱚ ᱵᱟᱰᱟᱭ ᱠᱟᱛᱮ ᱚᱱᱟ ᱥᱟᱫᱷᱟᱨᱚᱱ ᱦᱚᱲ ᱴᱷᱮᱱ ᱠᱚ ᱯᱳᱸᱣᱪᱷᱟᱣ ᱫᱟᱠᱚ᱾ ᱚᱛᱚᱭᱮᱵ ᱚᱱᱮ ᱚᱱᱟ ᱡᱟᱦᱟᱸ ᱢᱤᱫᱴᱮᱱ ᱯᱩᱞ ᱨᱮᱱᱟᱜ ᱠᱚ ᱠᱟᱹᱢᱤᱭ ᱫᱟᱠᱚ, ᱚᱱᱟ ᱯᱩᱞ ᱜᱮ ᱨᱟᱹᱯᱩᱫ ᱦᱩᱭᱩᱜᱼᱟ᱾ ᱟᱨ ᱥᱚᱵ ᱠᱷᱚᱱ ᱞᱟᱹᱴᱩ ᱡᱤᱱᱤᱥ ᱦᱩᱭᱩᱜ ᱠᱟᱱᱟ ᱡᱮ ᱟᱵᱚ ᱚᱛ ᱨᱮᱱ ᱦᱚᱲ ᱢᱟᱹᱪᱤ ᱨᱮᱵᱚᱱ ᱫᱩᱲᱩᱵᱚᱜ ᱠᱟᱱᱟ, ᱚᱱᱟ ᱜᱮ ᱩᱱᱠᱩ ᱵᱟᱠᱚ ᱥᱟᱦᱟᱣ ᱫᱟᱲᱮᱭᱟᱜ ᱠᱟᱱᱟ᱾ ᱛᱮᱦᱮᱧ ᱛᱚ ᱟᱵᱚ ᱵᱚᱱ ᱧᱮᱞᱮ ᱠᱟᱱᱟ ᱡᱮ ᱱᱚᱣᱟ ᱟᱵᱚᱣᱟᱜ ᱫᱤᱥᱚᱢ ᱨᱮᱱ ᱢᱟᱦᱟᱢᱚᱦᱤᱢ ᱨᱟᱥᱴᱨᱚᱯᱚᱛᱤ ᱟᱵᱚ ᱟᱹᱫᱤᱵᱟᱹᱥᱤ ᱜᱟᱛᱟᱠ ᱨᱮᱱ ᱢᱤᱫᱴᱮᱱ ᱜᱚᱜᱚ ᱦᱚᱲ ᱠᱟᱱᱟᱭ᱾ ᱜᱚᱜᱚ ᱦᱚᱲ ᱠᱟᱱᱟᱭ᱾ ᱠᱤᱱᱛᱩ ᱩᱱᱤ ᱥᱟᱛᱮ ᱦᱚᱸ ᱪᱮᱫ ᱞᱮᱠᱟᱱᱟᱜ ᱱᱟᱦᱟᱪᱟᱨ ᱚᱱᱟ ᱯᱚᱫ ᱨᱮ ᱫᱚᱦᱚ ᱠᱟᱛᱮ ᱦᱚᱸᱠᱚ ᱠᱚᱨᱟᱣ ᱫᱟᱠᱚ᱾ ᱠᱚᱠᱷᱚᱱᱳ ᱠᱳᱱᱳ ᱢᱚᱱᱫᱤᱨ ᱨᱮ ᱪᱟᱞᱟᱣ ᱠᱟᱛᱮ ᱡᱚᱜ ᱦᱚᱪᱚᱭ ᱠᱟᱱᱟ ᱠᱚ᱾ ᱠᱚᱠᱷᱚᱱᱳ ᱨᱟᱢ ᱢᱚᱱᱫᱤᱨ ᱨᱮ ᱡᱩᱫᱤ ᱪᱟᱞᱟᱜ ᱠᱟᱱ ᱠᱷᱟᱱ ᱵᱟᱨᱦᱮ ᱠᱚ, ᱨᱟᱢ ᱢᱚᱱᱫᱤᱨ ᱩᱫᱽᱵᱳᱫᱷᱚᱱ ᱦᱩᱭᱩᱜ ᱠᱟᱱᱟ, ᱫᱤᱥᱚᱢ ᱨᱮᱱ ᱯᱨᱚᱫᱷᱟᱱ ᱢᱚᱱᱛᱨᱤ ᱠᱚ ᱦᱚᱦᱚᱣᱟᱭ ᱠᱟᱱᱟ, ᱠᱤᱱᱛᱩ ᱨᱟᱥᱴᱨᱚᱯᱚᱛᱤ ᱵᱟᱠᱚ ᱦᱚᱦᱚᱣᱟᱭ ᱠᱟᱱᱟ᱾ ᱠᱚᱠᱷᱚᱱᱳ ᱥᱚᱝᱥᱚᱫ ᱵᱷᱚᱵᱚᱱ ᱨᱮ ᱵᱟᱝ ᱠᱚ ᱥᱚᱝᱥᱚᱫ ᱵᱷᱚᱵᱚᱱ, ᱱᱟᱣᱟ ᱥᱚᱝᱥᱚᱫ ᱵᱷᱚᱵᱚᱱ ᱦᱩᱭᱩᱜ ᱠᱟᱱᱟ, ᱚᱸᱰᱮ ᱩᱱᱤ ᱱᱮᱣᱛᱟ ᱵᱟᱠᱚ ᱮᱢᱟᱭ ᱠᱟᱱᱟ᱾ ᱡᱚᱠᱷᱚᱱ ᱯᱩᱨᱤ ᱡᱚᱜᱚᱱᱱᱟᱛᱷ ᱢᱚᱱᱫᱤᱨ ᱨᱮ ᱡᱚᱠᱷᱚᱱᱮ ᱪᱟᱞᱟᱜ ᱠᱟᱱᱟ, ᱩᱱᱤ ᱵᱟᱨᱦᱮ ᱨᱮᱜᱮ ᱠᱚ ᱛᱤᱸᱜᱩ ᱦᱚᱪᱚ ᱠᱟᱛᱮ ᱠᱚ ᱵᱚᱸᱜᱟ ᱵᱩᱨᱩ ᱦᱚᱪᱚᱭᱮ ᱠᱟᱱᱟ᱾ ᱛᱚ ᱢᱤᱫᱴᱮᱱ ᱨᱟᱥᱴᱨᱚᱯᱚᱛᱤ ᱦᱩᱭ ᱠᱟᱛᱮ ᱦᱚᱸ ᱡᱚᱠᱷᱚᱱ ᱟᱢ ᱥᱟᱛᱮ ᱱᱚᱜᱼᱚ ᱱᱚᱝᱠᱟᱱᱟᱜ ᱵᱷᱮᱫᱽ ᱵᱷᱟᱣ ᱦᱩᱭᱩᱜᱼᱟ, ᱛᱟᱦᱚᱞᱮ ᱥᱟᱫᱷᱟᱨᱚᱱ ᱠᱚᱨᱢᱤ ᱦᱩᱭ ᱠᱟᱛᱮ ᱥᱟᱫᱷᱟᱨᱚᱱ ᱥᱴᱩᱰᱮᱱᱴ ᱪᱮᱛᱟᱱ ᱨᱮ ᱪᱮᱫ ᱞᱮᱠᱟᱱᱟᱜ ᱦᱩᱭ ᱫᱟᱲᱮᱭᱟᱜᱼᱟ, ᱱᱚᱣᱟ ᱜᱮᱵᱚᱱ ᱟᱭ ᱩᱢᱟᱹᱱ ᱫᱟᱲᱮᱭᱟᱜᱼᱟ᱾ ᱟᱨ ᱚᱱᱟ ᱞᱟᱹᱜᱤᱫ ᱜᱮ ᱥᱚᱠᱛᱚ UGC ᱟᱵᱚ ᱫᱚᱨᱠᱟᱨ ᱟᱵᱚᱱᱟ᱾ ᱮᱠᱟᱞ, ᱥᱚᱠᱛᱚ UGC ᱢᱟ ᱞᱟᱹᱠᱛᱤ ᱠᱟᱱ ᱜᱮ᱾ ᱟᱵᱚ ᱠᱚ, ᱢᱟᱱᱮ, ᱟᱵᱚ ST, SC ᱜᱟᱛᱟᱠ ᱨᱮᱱ ᱦᱚᱲ ᱚᱠᱟ ᱞᱮᱠᱟ ᱱᱚᱣᱟ ᱦᱚᱲ ᱢᱟ ᱦᱟᱸᱜ ᱵᱟᱝ ᱠᱚ ᱵᱟᱲᱟᱭ, ᱱᱚᱣᱟ ᱱᱤᱭᱮᱛᱮ ᱵᱟᱝ ᱪᱚᱨᱪᱟ ᱦᱩᱭᱩᱜ ᱠᱟᱱᱟ, ᱵᱟᱝ ᱥᱳᱥᱟᱞ ᱢᱤᱰᱤᱭᱟ ᱨᱮ ᱡᱟᱦᱟᱱᱟᱜ ᱠᱚ ᱢᱮᱱᱚᱜ ᱠᱟᱱᱟ, ᱵᱟᱝ ᱠᱚ ᱱᱚᱣᱟ ᱨᱮᱱᱟᱜ ᱠᱚ ᱯᱨᱚᱛᱤᱵᱟᱫ ᱮᱫᱟ, ᱵᱟᱝ ᱴᱤᱵᱷᱤ ᱨᱮ ᱱᱚᱣᱟ ᱨᱮᱱᱟᱜ ᱰᱤᱵᱮᱴ ᱦᱩᱭᱩᱜ ᱠᱟᱱᱟ᱾ ᱟᱫᱚ ᱵᱟᱹᱭ ᱵᱟᱹᱭ ᱛᱮ ᱱᱚᱣᱟ ᱢᱟ ᱵᱷᱤᱛᱤᱨ ᱵᱷᱤᱛᱤᱨ ᱛᱮ ᱠᱟᱹᱢᱤ ᱦᱩᱭᱩᱜ ᱠᱟᱱ᱾ ᱟᱵᱚ ᱦᱚᱸ ᱚᱠᱟ ᱞᱮᱠᱟ ᱡᱩᱢᱤᱫ ᱠᱟᱛᱮᱫ ᱥᱮ ᱚᱠᱟ ᱞᱮᱠᱟ ᱠᱟᱛᱮᱫ ᱱᱚᱣᱟ ᱠᱚᱵᱚᱱ ᱴᱮᱠᱟᱣ ᱫᱟᱨᱟᱢ ᱫᱟᱲᱮᱭᱟᱜ ᱞᱮᱠᱟ ᱟᱢᱟᱜ ᱢᱚᱱᱮ ᱦᱩᱭᱩᱜ ᱠᱟᱱᱟ? ᱱᱚᱣᱟ ᱠᱚ ᱴᱮᱠᱟᱣ ᱫᱟᱨᱟᱢ ᱠᱚᱨᱛᱮ ᱜᱮᱞᱮ ᱥᱚᱵ ᱠᱷᱚᱱ ᱯᱩᱭᱞᱩ ᱡᱟᱦᱟᱸᱭ ᱠᱚ ᱱᱚᱣᱟ ᱤᱫᱤ ᱠᱟᱛᱮ ᱫᱟᱭᱤᱛᱛᱚ ᱦᱟᱛᱟᱣ ᱫᱚᱨᱠᱟᱨ, ᱚᱱᱟ ᱠᱚ ᱦᱩᱭᱩᱜ ᱠᱟᱱᱟ ᱥᱤᱠᱠᱷᱤᱛᱚ ᱥᱚᱢᱟᱡᱽ᱾ ᱟᱵᱚ ᱠᱚ ᱢᱚᱫᱽᱫᱷᱮ ᱨᱮᱜᱮ ᱡᱟᱦᱟᱸᱭ ᱥᱤᱠᱠᱷᱟᱜᱚᱛᱚ ᱢᱤᱫᱴᱮᱱ ᱢᱚᱡᱽ ᱡᱟᱭᱜᱟ ᱨᱮ ᱢᱮᱱᱟᱜ ᱠᱚᱣᱟ, ᱥᱮ ᱠᱚᱞᱮᱡᱽ ᱨᱮᱱ ᱥᱴᱩᱰᱮᱱᱴ ᱠᱚ ᱡᱟᱦᱟᱸᱭ ᱢᱮᱱᱟᱜ ᱠᱚ ᱛᱟᱵᱚᱱᱟ, ᱠᱟᱨᱚᱱ ᱦᱤᱡᱩᱜ ᱠᱟᱱ ᱫᱤᱱ ᱨᱮ ᱱᱚᱣᱟ ᱨᱤᱡᱟᱨᱵᱷᱮᱥᱚᱱ ᱨᱮᱱᱟᱜ ᱥᱚᱵ ᱠᱷᱚᱱ ᱵᱮᱥᱤ ᱵᱮᱱᱤᱯᱷᱤᱴ ᱫᱚ ᱩᱱᱠᱩ ᱠᱚᱜᱮ ᱧᱟᱢ ᱠᱚ, ᱩᱱᱠᱩ ᱦᱚᱸ ᱟᱵᱚᱨᱮᱱ ᱠᱟᱱ ᱜᱮᱭᱟ ᱠᱚ, ᱠᱤᱱᱛᱩ ᱢᱮᱱᱠᱷᱟᱱ ᱩᱱᱠᱩ ᱴᱷᱮᱡ ᱫᱚ ᱱᱚᱣᱟ ᱠᱚ ᱤᱫᱤ ᱠᱟᱛᱮ ᱤᱱᱯᱷᱚᱨᱢᱮᱥᱚᱱ ᱢᱮᱱᱟᱜᱼᱟ, ᱵᱟᱰᱟᱭ ᱢᱮᱱᱟᱜᱼᱟ, ᱪᱮᱫ ᱱᱤᱛᱤ ᱵᱮᱱᱟᱜ ᱠᱟᱱᱟ, ᱪᱮᱫ ᱱᱤᱛᱤ ᱵᱟᱝ ᱵᱮᱱᱟᱜ ᱠᱟᱱᱟ, ᱚᱱᱟ ᱱᱤᱛᱤ ᱟᱞᱮᱭᱟᱜ ᱥᱚᱢᱟᱡᱽ ᱯᱚᱠᱠᱷᱮ ᱛᱤᱱᱟᱹᱜ ᱢᱚᱡᱟ ᱥᱮ ᱵᱟᱹᱲᱤᱡᱼᱟ᱾ ᱡᱩᱫᱤ ᱵᱟᱹᱲᱤᱡ ᱜᱮ ᱠᱷᱟᱡ, ᱛᱟᱦᱚᱞᱮ ᱚᱱᱟ ᱱᱤᱛᱤ ᱤᱫᱤ ᱠᱟᱛᱮ ᱥᱟᱫᱷᱟᱨᱚᱱ ᱠᱚ ᱥᱟᱫᱷᱟᱨᱚᱱ ᱦᱚᱲ ᱴᱷᱮᱡ ᱯᱳᱸᱣᱪᱷᱟᱣ, ᱟᱹᱛᱩ ᱴᱚᱞᱟ ᱠᱚᱨᱮ ᱜᱟᱞᱢᱟᱨᱟᱣ ᱢᱟᱫᱽᱫᱷᱚᱢ ᱛᱮ ᱚᱸᱰᱮᱱ ᱠᱚ ᱦᱚᱲ ᱵᱟᱰᱟᱭ ᱦᱚᱪᱚ ᱡᱮ ᱱᱚᱝᱠᱟᱱᱟᱜ ᱢᱤᱫᱴᱮᱱ ᱱᱤᱭᱚᱢ ᱦᱤᱡᱩᱜ ᱠᱟᱱᱟ, ᱡᱟᱦᱟᱸ ᱱᱤᱭᱚᱢ ᱡᱩᱫᱤ ᱦᱮᱡ ᱞᱮᱱᱠᱷᱟᱡ ᱛᱟᱦᱚᱞᱮ ᱟᱵᱚ ᱟᱹᱫᱤᱵᱟᱹᱥᱤ ᱠᱚᱵᱚᱱ ᱪᱟᱵᱟᱜᱼᱟ᱾ ᱵᱟᱹᱭ ᱵᱟᱹᱭᱛᱮ ᱥᱚᱵ ᱵᱚᱱ ᱪᱟᱵᱟᱜᱼᱟ᱾ ᱟᱵᱚᱣᱟᱜ ᱢᱮᱱ ᱢᱟᱱᱮ ᱥᱤᱲᱤ ᱜᱮᱠᱚ ᱨᱟᱹᱯᱩᱫ ᱩᱛᱟᱹᱨ ᱛᱟᱵᱚᱱᱟ, ᱡᱟᱦᱟᱸ ᱥᱤᱲᱤ ᱨᱮ ᱫᱮᱡ ᱠᱟᱛᱮ ᱟᱵᱚ ᱥᱚᱨᱠᱟᱨᱤ ᱠᱟᱹᱢᱤ ᱥᱮ ᱵᱤᱵᱷᱤᱱᱱᱚ ᱫᱷᱚᱨᱚᱱ ᱨᱮᱱᱟᱜ ᱠᱟᱹᱢᱤ ᱨᱮᱱᱟᱜ ᱥᱩᱡᱳᱜᱽ ᱵᱚᱱ ᱧᱟᱢᱮᱫ ᱛᱟᱦᱮᱱᱟ, ᱟᱵᱚᱨᱮᱱ ᱦᱚᱲ MLA, MP ᱠᱚ ᱵᱮᱱᱟᱜ ᱠᱟᱱ ᱛᱟᱦᱮᱱᱟ, ᱚᱱᱟ ᱥᱤᱲᱤ ᱜᱮ ᱱᱩᱠᱩ ᱠᱚ ᱨᱟᱹᱯᱩᱫ ᱪᱟᱵᱟᱭ ᱤᱫᱤ ᱨᱮᱱᱟᱜ ᱠᱚ ᱪᱮᱥᱴᱟᱭ ᱫᱟᱠᱚ᱾ ᱱᱤᱛ ᱱᱚᱣᱟ ᱨᱮᱱᱟᱜ ᱯᱨᱚᱛᱤᱵᱟᱫ ᱵᱟᱝ ᱦᱩᱭᱩᱜ ᱠᱟᱱᱟ, ᱚᱱᱟ ᱨᱮᱱᱟᱜ ᱠᱟᱨᱚᱱ ᱦᱩᱭᱩᱜ ᱠᱟᱱᱟ ᱡᱮ ᱥᱟᱫᱷᱟᱨᱚᱱ ᱦᱚᱲ ᱴᱷᱮᱱ ᱱᱚᱣᱟ ᱨᱮᱱᱟᱜ ᱠᱷᱚᱵᱚᱨ ᱵᱟᱹᱱᱩᱜᱼᱟ ᱡᱮ ᱥᱩᱯᱨᱤᱢ ᱠᱳᱨᱴ ᱠᱷᱚᱱ ᱪᱮᱫ ᱫᱷᱚᱨᱚᱱ ᱨᱮᱱᱟᱜ ᱨᱟᱭ ᱩᱰᱩᱠᱚᱜ ᱠᱟᱱᱟ, ᱡᱟᱦᱟᱸᱭ ᱨᱟᱭ ᱞᱟᱹᱜᱤᱫ PIL ᱠᱚ ᱫᱟᱹᱠᱷᱤᱞ ᱫᱟᱠᱚ ᱩᱱᱠᱩ ᱚᱠᱚᱭ ᱠᱟᱱᱟ ᱠᱚ, ᱩᱱᱠᱩᱣᱟᱜ ᱩᱫᱽᱫᱮᱥᱥᱚ ᱪᱮᱫ ᱠᱟᱱᱟ, ᱱᱚᱣᱟ ᱥᱟᱫᱷᱟᱨᱚᱱ ᱦᱚᱲ ᱴᱷᱮᱱ ᱵᱟᱝ ᱯᱳᱸᱣᱪᱷᱟᱣ ᱫᱟᱲᱮ ᱟᱠᱟᱫ ᱠᱷᱟᱹᱛᱤᱨ ᱛᱮᱜᱮ ᱚᱱᱟ ᱤᱫᱤ ᱠᱟᱛᱮ ᱱᱤᱛ ᱫᱷᱟᱹᱵᱤᱡ ᱛᱮ ᱠᱳᱱᱳ ᱯᱨᱚᱛᱤᱠᱨᱤᱭᱟ ᱟᱵᱚᱣᱟᱜ ᱵᱟᱝ ᱧᱮᱞ ᱧᱟᱢ ᱠᱟᱱᱟ᱾ ᱟᱨ ᱦᱟᱞᱟᱸᱠᱤ ᱟᱞᱟᱝ ᱱᱚᱣᱟ ᱡᱟᱦᱟᱸ ᱨᱤᱡᱟᱨᱵᱷᱮᱥᱚᱱ ᱨᱮ ᱠᱨᱤᱢᱤᱞᱮᱭᱟᱨ ᱞᱟᱹᱜᱩᱜ ᱠᱟᱱᱟ, ᱚᱱᱟ ᱨᱮᱱᱟᱜ ᱞᱟᱝ ᱪᱚᱨᱪᱟᱭ ᱫᱟᱞᱟᱝ, ᱠᱤᱱᱛᱩ ᱡᱩᱫᱤ UGC ᱨᱮᱱᱟᱜ ᱜᱮ ᱡᱩᱫᱤ ᱠᱟᱛᱷᱟ ᱨᱟᱠᱟᱵ ᱢᱤᱫ ᱜᱷᱟᱹᱲᱤ ᱞᱟᱹᱜᱤᱫ, ᱛᱟᱦᱞᱮ ᱱᱚᱣᱟ ᱤᱫᱤ ᱠᱟᱛᱮ ᱟᱹᱫᱤᱵᱟᱹᱥᱤ ᱜᱟᱛᱟᱠ ᱨᱮᱱ ᱦᱚᱲ ᱛᱤᱱᱟᱹᱜ ᱠᱚ ᱯᱨᱚᱛᱤᱵᱟᱫ ᱠᱮᱫᱟ ᱠᱚ? ᱮᱠᱟᱞ ᱟᱨ ᱵᱟᱝ᱾ ᱵᱟᱝ, ᱚᱠᱟ ᱡᱟᱭᱜᱟ ᱨᱮᱜᱮ ᱵᱟᱝ ᱧᱮᱞ ᱟᱠᱟᱱᱟ᱾ ᱵᱟᱝ ᱫᱚ ᱡᱷᱟᱲᱠᱷᱚᱸᱰ ᱨᱮ ᱧᱮᱞ ᱟᱠᱟᱱ, ᱵᱟᱝ ᱫᱚ ᱪᱷᱚᱛᱛᱤᱥᱜᱚᱲ ᱨᱮ ᱧᱮᱞ ᱟᱠᱟᱱ, ᱵᱟᱝ ᱫᱚ ᱵᱮᱝᱜᱚᱞ ᱨᱮ ᱧᱮᱞ ᱟᱠᱟᱱ, ᱵᱟᱝ ᱫᱚ ᱟᱥᱟᱢ ᱨᱮ ᱧᱮᱞ ᱟᱠᱟᱱ, ᱚᱠᱟ ᱨᱮᱜᱮ ᱵᱟᱝ ᱧᱮᱞ ᱟᱠᱟᱱᱟ᱾ ᱵᱟᱝ, ᱵᱟᱝ᱾ ᱛᱟᱦᱞᱮ ᱪᱮᱫᱟᱜ? ᱚᱱᱟ ᱨᱮᱱᱟᱜ ᱠᱟᱨᱚᱱ ᱡᱮ ᱤᱧ ᱫᱩᱧ ᱢᱚᱱᱮᱭᱟ, ᱚᱱᱟ ᱨᱮᱱᱟᱜ ᱠᱟᱨᱚᱱ ᱠᱟᱱᱟ ᱡᱮ ᱡᱟᱦᱟᱸᱭ ᱠᱚᱣᱟᱜ ᱫᱟᱭᱤᱛᱛᱚ ᱠᱟᱱᱟ ᱱᱚᱣᱟ ᱱᱚᱝᱠᱟᱱᱟᱜ ᱠᱷᱚᱵᱚᱨ ᱥᱟᱫᱷᱟᱨᱚᱱ ᱠᱷᱚᱱ ᱥᱟᱫᱷᱟᱨᱚᱱ ᱦᱚᱲ ᱴᱷᱮᱱ ᱯᱳᱸᱣᱪᱷᱟᱣ ᱨᱮᱱᱟᱜ ᱮᱵᱚᱝ ᱯᱳᱸᱣᱪᱷᱟᱣ ᱠᱟᱛᱮ ᱢᱤᱫᱴᱮᱱ ᱢᱩᱵᱷᱢᱮᱱᱴ ᱛᱳᱭᱨᱤ ᱨᱮᱱᱟᱜ, ᱵᱤᱨᱳᱫᱷ ᱠᱚᱨᱟᱣ ᱨᱮᱱᱟᱜ, ᱥᱚᱝᱜᱚᱴᱷᱚᱱᱤᱠ ᱵᱷᱟᱵᱮ ᱦᱚᱨ ᱰᱟᱦᱟᱨ ᱨᱮ ᱯᱷᱮᱰ ᱨᱮᱱᱟᱜ, ᱚᱱᱟ ᱩᱱᱠᱩ ᱵᱟᱠᱚ ᱠᱚᱨᱟᱣ ᱠᱟᱫᱟ ᱠᱚ᱾ ᱮᱠᱟᱞ, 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 ᱮᱠᱟᱞ᱾ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱡᱮ ᱱᱚᱜᱼᱚ ᱱᱟ ᱵᱟᱨᱭᱟ ᱵᱤᱥᱚᱭ ᱤᱫᱤ ᱠᱟᱛᱮ ᱡᱟᱦᱟᱸ ᱛᱮᱦᱮᱧᱟᱜ ᱜᱟᱞᱢᱟᱨᱟᱣ ᱦᱩᱭ ᱞᱮᱱ ᱥᱮ ᱦᱩᱭᱮᱱᱟ, ᱱᱚᱣᱟ ᱠᱤᱱ ᱫᱚ ᱟᱵᱚ ᱫᱮᱱ ᱵᱚᱱ ᱯᱟᱥᱱᱟᱣ ᱢᱟ, ᱱᱚᱣᱟ ᱜᱟᱯᱟᱞᱢᱟᱨᱟᱣ ᱵᱚᱱ ᱯᱟᱥᱱᱟᱣ ᱢᱟ, ᱟᱨ ᱱᱚᱣᱟ ᱜᱟᱯᱟᱞᱢᱟᱨᱟᱣ ᱯᱟᱥᱱᱟᱣ ᱠᱟᱛᱮ ᱦᱚᱲ ᱠᱚᱵᱚᱱ ᱪᱮᱸᱜᱷᱟ ᱠᱚᱢᱟ᱾ ᱟᱨ ᱥᱟᱹᱨᱤᱜᱮ, ᱢᱟᱱᱮ, ᱟᱵᱚ ᱱᱤᱛ ᱡᱚᱛᱚ ᱦᱚᱲᱟᱜ ᱛᱤ ᱨᱮᱜᱮ, ᱡᱟᱦᱟᱸᱭ ᱠᱚ ᱦᱟᱸᱜ ᱵᱚᱱ ᱧᱮᱞ ᱮᱫᱟ ᱱᱚᱣᱟ ᱵᱷᱤᱰᱤᱭᱳ, ᱡᱚᱛᱚ ᱦᱚᱲᱟᱜ ᱛᱤ ᱨᱮᱜᱮ ᱢᱳᱵᱟᱭᱤᱞ ᱯᱷᱳᱱ ᱢᱮᱱᱟᱜᱼᱟ᱾ ᱢᱳᱵᱟᱭᱤᱞ ᱯᱷᱳᱱ ᱨᱮᱜᱮ ᱥᱟᱨᱪ ᱠᱟᱛᱮᱫ ᱜᱮ ᱵᱩᱡᱩᱜᱼᱟ ᱡᱮ UGC ᱪᱮᱫ ᱠᱟᱱᱟ᱾ ᱠᱨᱤᱢᱤ ᱞᱮᱭᱟᱨ 16 ᱛᱟᱹᱨᱤᱠᱷ ᱨᱮᱱᱟᱜ ᱫᱤᱞᱤᱯ ᱵᱟᱵᱩᱭ ᱢᱮᱱ ᱠᱮᱫ ᱜᱮᱭᱟ, 16 ᱛᱟᱹᱨᱤᱠᱷ ᱨᱮ ᱡᱮ ᱥᱩᱯᱨᱤᱢ ᱠᱳᱨᱴ ᱢᱤᱫᱴᱮᱱ ᱨᱟᱭ ᱮ ᱮᱢ ᱟᱠᱟᱫᱟ, ᱥᱴᱮᱴ ᱜᱚᱵᱷᱚᱨᱱᱢᱮᱱᱴ ᱠᱚ ᱯᱨᱚᱛᱛᱮᱠᱴᱤ ᱥᱴᱮᱴ ᱨᱮ ᱡᱮ ᱥᱟᱨᱠᱩᱞᱮᱴ ᱟᱠᱟᱫᱟ, ᱯᱨᱚᱛᱛᱮᱠᱴᱤ ᱥᱴᱮᱴ ᱨᱮ ᱡᱮ ᱢᱤᱫᱴᱮᱱ ᱪᱤᱴᱷᱤ ᱥᱟᱠᱟᱢ ᱮ ᱵᱷᱮᱡᱟᱣ ᱟᱠᱟᱫᱟ, ᱱᱚᱣᱟ ᱥᱟᱹᱨᱤ ᱜᱮ ᱵᱷᱮᱡᱟᱣ ᱟᱠᱟᱫᱟ ᱥᱮ ᱵᱟᱭ ᱵᱷᱮᱡᱟᱣ ᱟᱠᱟᱫᱟ, ᱥᱮ ᱱᱚᱣᱟ ᱨᱮ ᱪᱮᱫ ᱪᱮᱫ ᱚᱞ ᱢᱮᱱᱟᱜᱼᱟ᱾ ᱢᱟ ᱮᱱᱠᱷᱟᱱ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱤᱧ ᱵᱟᱲᱟᱭ ᱦᱚᱪᱚᱭᱮᱫ ᱯᱮᱭᱟ ᱱᱚᱣᱟ ᱠᱷᱚᱵᱚᱨ ᱥᱮ ᱱᱚᱣᱟ ᱜᱟᱯᱟᱞᱢᱟᱨᱟᱣ ᱧᱮᱞ ᱦᱚᱛᱮᱡ ᱛᱮ᱾ ᱢᱟ ᱡᱚᱦᱟᱨ ᱜᱮ, ᱡᱚᱦᱟᱨ ᱜᱮ ᱜᱚᱢᱠᱮ᱾ ᱡᱚᱦᱟᱨ᱾